ᱡᱚᱦᱟᱨ ᱥᱟᱱᱟᱢ ᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢ ᱮᱫᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱜᱚᱨᱚᱵᱽ ᱟᱹᱭᱠᱟᱹᱜᱼᱟ, ᱟᱹᱰᱤ ᱨᱟᱹᱥᱠᱟᱹ ᱟᱹᱭᱠᱟᱹᱜᱼᱟ, ᱢᱚᱱᱮ ᱡᱤᱣᱤ ᱠᱚ ᱞᱟᱲᱮᱡ ᱜᱚᱫᱚᱜᱼᱟ᱾ ᱚᱞᱚᱜ ᱯᱟᱲᱦᱟᱜ ᱛᱮ ᱥᱮ ᱥᱚᱨᱠᱟᱨᱤ ᱦᱩᱫᱟᱹ ᱨᱮ ᱟᱵᱚᱨᱮᱱ ᱦᱚᱲ ᱠᱚ, ᱟᱵᱚᱨᱮᱱ ᱥᱟᱱᱛᱟᱲ ᱜᱟᱛᱟᱠ ᱨᱮᱱ ᱦᱚᱲ ᱠᱚ ᱡᱚᱠᱷᱚᱱ ᱢᱟᱨᱟᱝ ᱦᱩᱫᱟᱹ ᱨᱮᱠᱚ ᱪᱟᱞᱟᱜᱼᱟ, ᱩᱱ ᱡᱚᱠᱷᱚᱱ ᱥᱟᱱᱟᱢ ᱦᱚᱲ ᱜᱮ, ᱥᱟᱱᱟᱢ ᱥᱟᱱᱛᱟᱲ ᱜᱟᱛᱟᱠ ᱨᱮᱱ ᱦᱚᱲ ᱜᱮ ᱟᱹᱰᱤ ᱜᱚᱨᱚᱵᱽ ᱵᱚᱱ ᱟᱹᱭᱠᱟᱹᱣᱟ᱾ ᱚᱱᱠᱟ ᱜᱮ ᱢᱤᱫᱴᱮᱱ ᱜᱚᱨᱚᱵᱟᱱ ᱜᱚᱢᱠᱮ ᱥᱟᱶᱛᱮ ᱛᱤᱦᱤᱧ ᱫᱚ ᱜᱟᱯᱟᱞᱢᱟᱨᱟᱣ ᱦᱩᱭᱩᱜᱼᱟ᱾ ᱦᱤᱥᱴᱨᱤ ᱠᱚ ᱠᱨᱤᱭᱮᱴ ᱮᱫ ᱛᱟᱵᱚᱱᱟ᱾ ᱛᱤᱦᱤᱧ ᱜᱟᱯᱟ ᱧᱮᱞᱚᱜ ᱠᱟᱱᱟ, ᱟᱵᱚ ᱥᱟᱱᱛᱟᱲ ᱦᱚᱯᱚᱱ ᱠᱚ, ᱥᱟᱱᱛᱟᱲ ᱠᱷᱮᱨᱣᱟᱞ ᱦᱚᱯᱚᱱ ᱠᱚ ᱦᱤᱥᱴᱨᱤ ᱠᱚ ᱠᱨᱤᱭᱮᱴ ᱮᱫᱟ᱾ ᱚᱱᱟ ᱫᱚ ᱰᱚᱠᱴᱚᱨ ᱵᱤᱱᱚᱭ ᱠᱩᱢᱟᱨ ᱥᱚᱨᱮᱱ ᱢᱮᱱ ᱛᱟᱵᱚᱱ ᱯᱮ, ᱟᱨ ᱱᱤᱛ ᱫᱚ ᱡᱟᱦᱟᱸᱭ ᱥᱟᱶ ᱜᱟᱞᱢᱟᱨᱟᱣ ᱦᱩᱭᱩᱜ ᱠᱟᱱᱟ, ᱱᱩᱭ ᱫᱚ ᱰᱟᱠᱛᱟᱨ ᱠᱟᱱ ᱛᱟᱵᱚᱱᱟᱭ᱾ ᱟᱨ ᱧᱩᱛᱩᱢᱟᱱ ᱰᱟᱠᱛᱟᱨ ᱠᱟᱱᱟᱭ, ᱯᱚᱥᱪᱤᱢ ᱵᱟᱝᱞᱟ ᱨᱮᱱ ᱢᱮᱱ ᱜᱟᱱᱚᱜᱼᱟ, ᱟᱵᱚ ᱥᱟᱱᱛᱟᱲ ᱥᱚᱢᱟᱡᱽ ᱨᱮ ᱢᱤᱫᱴᱮᱱ ᱦᱤᱥᱴᱨᱤ ᱠᱨᱤᱭᱮᱴ ᱠᱮᱫᱟ᱾ ᱰᱚᱠᱴᱚᱨ ᱥᱚᱯᱚᱱ ᱠᱩᱢᱟᱨ ᱥᱚᱨᱮᱱ, ᱥᱚᱯᱚᱱ ᱥᱚᱨᱮᱱᱟᱜ, ᱥᱚᱨᱤ, ᱥᱚᱯᱚᱱ ᱥᱚᱨᱮᱱᱟᱜ ᱠᱟᱛᱷᱟᱧ ᱞᱟᱹᱭᱮᱜᱼᱟ᱾ ᱱᱩᱭ ᱫᱚ ᱯᱚᱥᱪᱤᱢ ᱵᱟᱝᱞᱟ ᱥᱚᱨᱠᱟᱨᱟᱜ ᱡᱟᱦᱟᱸ ᱥᱟᱥᱛᱷᱚ ᱵᱷᱚᱵᱚᱱ ᱨᱮ ᱢᱮᱱᱟᱜᱼᱟ, ᱟᱨ ᱚᱸᱰᱮ ᱠᱷᱚᱱᱟᱜ ᱡᱟᱦᱟᱸ ᱠᱚ ᱧᱮᱞᱟ ᱯᱚᱥᱪᱤᱢ ᱵᱟᱝᱞᱟ ᱯᱚᱱᱚᱛ ᱨᱮ ᱥᱟᱱᱟᱢᱟᱜ ᱦᱮᱞᱛᱷ ᱥᱮᱠᱴᱟᱨ ᱨᱮᱱᱟᱜ ᱥᱟᱱᱟᱢᱟᱜ ᱡᱟᱦᱟᱸ ᱧᱮᱞ ᱨᱮᱱᱟᱜ ᱫᱟᱭᱤᱛᱛᱚᱭ ᱧᱟᱢ ᱟᱠᱟᱫ ᱛᱟᱵᱚᱱᱟ, ᱥᱚᱯᱚᱱ ᱜᱚᱢᱠᱮ ᱢᱮᱱᱟᱭᱟ᱾ ᱰᱚᱠᱴᱚᱨ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ᱾ ᱡᱚᱦᱟᱨ ᱜᱮ, ᱟᱹᱰᱤ ᱟᱭᱢᱟ ᱥᱟᱨᱦᱟᱣ ᱟᱯᱮ ᱦᱩᱞ ᱱᱤᱭᱩᱡᱽ ᱱᱚᱣᱟ ᱯᱟᱥᱱᱟᱣ ᱨᱮᱱᱟᱜ ᱯᱮ ᱠᱤᱨᱟᱹᱣ ᱟᱠᱟᱫᱼᱟ, ᱟᱭᱢᱟ ᱥᱟᱨᱦᱟᱣ᱾ ᱜᱚᱢᱠᱮ, ᱦᱚᱸᱜᱼᱚᱭ ᱫᱟᱭᱤᱛᱛᱚ ᱦᱟᱸᱜ ᱮᱢ ᱧᱟᱢ ᱟᱠᱟᱫ ᱛᱟᱵᱚᱱᱟ, ᱱᱚᱣᱟ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱟᱨ ᱚᱱᱟ ᱥᱟᱶ ᱥᱟᱶᱛᱮ ᱟᱢᱟᱜ ᱠᱟᱹᱴᱤᱡ ᱩᱯᱨᱩᱢ ᱟᱨ ᱚᱠᱟ ᱞᱮᱠᱟᱨᱮ ᱱᱩᱱᱟᱹᱜ ᱢᱟᱨᱟᱝ ᱦᱩᱫᱟᱹ ᱨᱮᱢ ᱥᱮᱴᱮᱨᱮᱱ ᱛᱟᱵᱚᱱᱟ, ᱠᱟᱹᱴᱤᱡ ᱞᱟᱹᱭ ᱛᱟᱵᱚᱱ ᱢᱮ ᱠᱷᱟᱴᱚ ᱢᱟᱪᱷᱟ ᱟᱢᱟᱜ ᱡᱤᱭᱚᱱ ᱠᱟᱹᱦᱱᱤ ᱠᱚ᱾ ᱡᱤᱭᱚᱱ ᱠᱟᱹᱦᱱᱤ ᱠᱚ ᱞᱟᱹᱭ ᱞᱮᱠᱷᱟᱱ ᱫᱚ, ᱤᱧ ᱫᱚ ᱢᱤᱫᱴᱮᱱ ᱟᱛᱳ ᱰᱤᱦᱟᱹᱛ ᱠᱷᱚᱱᱤᱧ ᱦᱮᱡ ᱟᱠᱟᱱᱟ᱾ ᱟᱛᱳ ᱫᱚ ᱵᱟᱸᱠᱩᱲᱟ ᱡᱮᱞᱟ ᱨᱮᱱᱟᱜ ᱢᱤᱫᱴᱮᱱ ᱪᱩᱢᱠᱟᱹᱜ ᱢᱟᱨᱟ ᱟᱛᱳ, ᱪᱟᱹᱢᱯᱟᱹᱜᱚᱲᱟ ᱟᱛᱳ᱾ ᱜᱚᱜᱚ ᱫᱚᱭ ᱛᱟᱦᱮᱸ ᱠᱟᱱᱟ ᱥᱩᱱᱫᱚᱨᱤ ᱥᱚᱨᱮᱱ, ᱟᱨ ᱵᱟᱵᱟ ᱫᱚᱭ ᱛᱟᱦᱮᱸ ᱠᱟᱱᱟ ᱚᱱᱟᱛᱷ ᱵᱚᱱᱫᱷᱩ ᱥᱚᱨᱮᱱ᱾ ᱵᱟᱹᱱᱩᱜ ᱠᱤᱱᱟ ᱚᱠᱚᱭ ᱜᱮ᱾ ᱢᱮᱱᱠᱷᱟᱱ ᱛᱮᱦᱮᱧ ᱪᱚᱴ ᱠᱷᱚᱱᱟᱜ ᱩᱱᱠᱤᱱ ᱠᱤᱱ ᱟᱥᱤᱥᱤᱧ ᱠᱟᱱᱟ, ᱫᱩᱞᱟᱹᱲ ᱠᱤᱱ ᱪᱟᱞᱤᱧ ᱠᱟᱱᱟ᱾ ᱠᱟᱨᱚᱱ ᱱᱩᱠᱤᱱ ᱫᱚ ᱥᱚᱢᱟᱡᱽ ᱥᱩᱥᱟᱹᱨᱤᱭᱟᱹ ᱠᱤᱱ ᱛᱟᱦᱮᱸ ᱠᱟᱱᱟ᱾ ᱜᱤᱫᱽᱨᱟᱹ ᱨᱮᱫᱚ ᱤᱧ ᱜᱚᱜᱚ ᱜᱮ ᱢᱤᱥᱚᱱ ᱨᱮ ᱤᱫᱤ ᱞᱤᱫᱤᱧᱟᱭ, ᱱᱚᱨᱮᱱᱫᱨᱚᱯᱩᱨ ᱨᱟᱢᱠᱨᱤᱥᱱᱚ ᱢᱤᱥᱚᱱ, ᱵᱟᱲᱟᱭ ᱜᱮᱭᱟᱵᱚᱱ ᱡᱚᱛᱚ ᱦᱚᱲ᱾ ᱠᱞᱟᱥ 3 ᱨᱮ ᱤᱫᱤ ᱞᱤᱫᱤᱧᱟᱭ᱾ ᱚᱸᱰᱮᱱᱤᱡ ᱡᱟᱦᱟᱸ ᱢᱚᱦᱟᱨᱟᱡᱽ ᱮ ᱛᱟᱦᱮᱸ ᱠᱟᱱᱟᱭ ᱥᱟᱢᱤ ᱞᱳᱠᱮᱥᱣᱚᱨ ᱱᱚᱱᱫᱚᱡᱤ ᱢᱚᱦᱟᱨᱟᱡᱽ, ᱟᱫᱚ ᱥᱩᱥᱟᱹᱨᱤᱭᱟᱹ ᱠᱟᱹᱢᱤ ᱠᱚᱨᱟᱣ ᱠᱷᱟᱹᱛᱤᱨ ᱢᱚᱦᱟᱨᱟᱡᱽ ᱮ ᱞᱟᱹᱭ ᱠᱮᱜᱼᱟᱭ ᱡᱮ, "ᱥᱩᱱᱫᱚᱨᱤ, ᱛᱩᱭ ᱫᱮᱥᱮᱨ ᱠᱟᱡᱽ ᱠᱚᱨ, ᱫᱤᱥᱚᱢ ᱨᱮᱱᱟᱜ ᱠᱟᱹᱢᱤ ᱢᱮ᱾" ᱟᱫᱚᱭ ᱞᱟᱹᱭᱟ, "ᱢᱚᱦᱟᱨᱟᱡᱽ, ᱤᱧ ᱨᱮᱱ ᱛᱚ ᱜᱤᱫᱟᱹᱨ ᱯᱤᱫᱟᱹᱨ ᱢᱮᱱᱟᱜ ᱠᱚᱣᱟ, ᱤᱧ ᱫᱤᱥᱚᱢ ᱠᱟᱹᱢᱤ ᱢᱤᱛᱟᱹᱧ ᱠᱟᱱᱟ, ᱤᱧ ᱨᱮᱱ ᱜᱤᱫᱽᱨᱟᱹ ᱫᱚ ᱚᱠᱟ ᱠᱚᱨᱮᱧ ᱠᱚᱨᱟᱣ ᱠᱚᱣᱟ?" ᱛᱚᱠᱷᱚᱱᱮ ᱞᱟᱹᱭᱫᱟᱭ, "ᱩᱱᱤ ᱫᱚ ᱤᱧ ᱴᱷᱮᱱ ᱟᱹᱜᱩ ᱦᱚᱴᱚ ᱠᱟᱭ ᱢᱮ᱾" ᱚᱱᱟᱜᱮ ᱮᱛᱚᱦᱚᱵ, ᱚᱱᱟ ᱠᱞᱟᱥ 3 ᱠᱷᱚᱱ 12 ᱫᱷᱟᱹᱵᱤᱡ ᱫᱚ ᱱᱚᱨᱮᱱᱫᱨᱚᱯᱩᱨ ᱨᱮᱜᱮ ᱯᱟᱲᱦᱟᱣ ᱦᱩᱭ ᱟᱠᱟᱱᱟ᱾ ᱚᱱᱟ ᱯᱚᱨᱮ ᱫᱚ ᱢᱮᱰᱤᱠᱮᱞ ᱠᱚᱞᱮᱡᱽ ᱨᱮ ᱦᱮᱡ ᱦᱩᱭ ᱮᱱᱟ᱾ ᱢᱮᱰᱤᱠᱮᱞ ᱠᱚᱞᱮᱡᱽ ᱨᱮᱫᱚ 1984 ᱥᱟᱞ, ᱚᱱᱟ ᱥᱟᱞ ᱫᱚ ᱟᱹᱰᱤ ᱤᱛᱤᱦᱟᱥ ᱞᱮᱠᱟᱱ ᱜᱮ ᱥᱟᱞ ᱠᱟᱱᱟ᱾ ᱟᱵᱚᱣᱟᱜ ᱟᱹᱫᱤᱵᱟᱹᱥᱤ ᱜᱟᱛᱟᱠ ᱠᱚᱨᱮᱱ ᱡᱟᱦᱟᱸ ᱠᱳᱴᱟ ᱠᱚ ᱵᱟᱝ ᱯᱩᱨᱚᱱᱚᱜ ᱠᱟᱱ ᱛᱟᱦᱮᱱᱟ, ᱚᱸᱰᱮ ᱟᱹᱫᱤᱵᱟᱹᱥᱤ ᱢᱮᱰᱤᱠᱮᱞ ᱮᱥᱳᱥᱤᱭᱮᱥᱚᱱ ᱢᱤᱫᱴᱮᱱ ᱮᱥᱳᱥᱤᱭᱮᱥᱚᱱ ᱛᱟᱦᱮᱸ ᱠᱟᱱᱟ, ᱡᱟᱦᱟᱸ ᱨᱮᱱ ᱥᱤᱱᱤᱭᱟᱨ ᱫᱟᱫᱟ ᱠᱚᱣᱟᱜ ᱜᱚᱲᱚ ᱥᱚᱯᱚᱦᱚᱫ ᱛᱮ ᱤᱱᱟᱹ ᱵᱟᱨ ᱜᱮ ᱟᱞᱮ 17 ᱡᱚᱱ ᱰᱟᱠᱛᱟᱨ, ᱟᱹᱫᱤᱵᱟᱹᱥᱤ ᱰᱟᱠᱛᱟᱨ ᱞᱮ ᱧᱟᱢ ᱞᱮᱜᱼᱟ᱾ ᱚᱱᱟ ᱠᱷᱚᱱᱟᱜ ᱜᱮ ᱮᱛᱚᱦᱚᱵ ᱫᱚ ᱮᱦᱚᱵ ᱠᱟᱱᱟ᱾ ᱱᱮᱛᱟᱨ ᱫᱚ 100 ᱠᱷᱚᱱ ᱵᱮᱥᱤ ᱰᱟᱠᱛᱟᱨ ᱠᱚ ᱵᱚᱞᱚᱱ ᱠᱟᱱᱟ᱾ ᱢᱩᱪᱟᱹᱫ ᱮᱱ ᱛᱤᱧᱟ ᱚᱱᱟ ᱚᱞᱚᱜ ᱡᱤᱵᱚᱱ ᱫᱚ 1989 ᱨᱮ᱾ ᱚᱱᱟ ᱯᱚᱨᱮ ᱜᱤᱨᱤᱰᱤ ᱨᱮ ᱢᱤᱫ ᱥᱮᱨᱢᱟ ᱜᱟᱱᱤᱧ ᱠᱟᱹᱢᱤ ᱞᱮᱜᱼᱟ ᱢᱤᱥᱚᱱᱟᱨᱤ ᱦᱚᱥᱯᱤᱴᱟᱞ ᱨᱮ᱾ ᱚᱱᱟ ᱯᱚᱨᱮ ᱱᱚᱣᱟ PHC ᱮᱢ ᱠᱟᱛᱮ ᱱᱚᱣᱟ ᱥᱟᱨᱵᱷᱤᱥ ᱞᱟᱭᱤᱯᱷ ᱨᱮ ᱵᱚᱞᱚ ᱦᱩᱭ ᱞᱮᱱᱟ 1994 ᱥᱟᱞ ᱨᱮᱱᱟᱜ ᱡᱟᱱᱩᱣᱟᱨᱤ ᱢᱟᱥ ᱨᱮ᱾ ᱚᱸᱰᱮ ᱫᱚ ᱢᱤᱫᱴᱮᱱ PHC, ᱢᱟᱱᱮ ᱦᱩᱰᱤᱧ ᱢᱟᱨᱟᱝ ᱡᱟᱦᱟᱸ ᱠᱚ ᱞᱟᱹᱭᱟ ᱯᱨᱟᱭᱢᱟᱨᱤ ᱦᱮᱞᱛᱷ ᱥᱮᱱᱴᱟᱨ, ᱚᱸᱰᱮ ᱵᱚᱞᱚ ᱦᱩᱭ ᱞᱮᱱᱟ᱾ ᱚᱸᱰᱮ ᱯᱚᱨᱮ ᱵᱞᱚᱠ 1 ᱵᱟᱸᱠᱩᱲᱟ ᱨᱮ ᱟᱸᱪᱩᱲᱤ ᱧᱩᱛᱩᱢ ᱛᱮ ᱢᱤᱫᱴᱮᱱ ᱦᱟᱥᱯᱟᱛᱟᱞ ᱢᱮᱱᱟᱜᱼᱟ, ᱚᱸᱰᱮ ᱨᱤᱱᱤᱡ ᱤᱧ BMH ᱞᱮᱱᱟ 10 ᱵᱚᱪᱷᱚᱨ ᱜᱟᱱ᱾ ᱩᱱ ᱡᱚᱠᱷᱟᱜ ᱤᱧ ᱥᱮᱬᱟ ᱞᱮᱜᱼᱟ ᱡᱮ ᱡᱚᱱᱚᱥᱟᱥᱛᱷᱚ ᱥᱮ ᱯᱟᱵᱽᱞᱤᱠ ᱦᱮᱞᱛᱷ ᱫᱚ ᱪᱮᱫ ᱠᱟᱱᱟ᱾ ᱱᱚᱣᱟ ᱯᱟᱵᱽᱞᱤᱠ ᱦᱮᱞᱛᱷ ᱨᱮ ᱩᱱ ᱥᱚᱢᱚᱭ ᱜᱤᱧ ᱡᱚᱲᱟᱣ ᱦᱮᱡ ᱟᱠᱟᱱᱟ᱾ ᱡᱚᱲᱟᱣ ᱯᱚᱨᱮ ᱟᱫᱚ DPH ᱤᱧ ᱠᱚᱨᱟᱣ ᱠᱮᱜᱼᱟ, Diploma in Public Health᱾ Diploma in Public Health ᱠᱚᱨᱟᱣ ᱯᱚᱨᱮ 2004 ᱠᱷᱚᱱ 2006 2004 ᱠᱷᱚᱱ 2006 ᱨᱮ ᱚᱱᱟ ᱯᱟᱵᱽᱞᱤᱠ ᱦᱮᱞᱛᱷ ᱠᱚᱨᱟᱣ ᱠᱟᱛᱮ ᱠᱟᱨᱥᱤᱭᱟᱝ ᱨᱤᱧ ᱯᱳᱥᱴᱤᱝ ᱞᱮᱱᱟ ACMOH ᱞᱮᱠᱟᱛᱮ᱾ ᱚᱸᱰᱮ ᱦᱚᱸ ᱜᱚᱜᱚᱣᱟᱜ ᱫᱩᱞᱟᱹᱲ ᱛᱮ, ᱥᱟᱱᱟᱢ ᱠᱚᱣᱟᱜ ᱟᱯᱮ ᱦᱚᱲᱟᱜ ᱫᱩᱞᱟᱹᱲ ᱛᱮ ᱟᱹᱰᱤ ᱢᱚᱡᱽ ᱜᱤᱧ ᱠᱟᱹᱢᱤ ᱞᱮᱜᱼᱟ᱾ ᱚᱸᱰᱮ ᱫᱚ ACMOH, Assistant Chief Medical Officer of Health, ᱠᱟᱨᱥᱤᱭᱟᱝ᱾ ᱚᱸᱰᱮ ᱠᱷᱚᱱᱤᱧ ᱪᱟᱞᱟᱣ ᱠᱟᱱᱟ, ᱚᱸᱰᱮ ᱠᱷᱚᱱᱟᱜ ᱜᱤᱧ ᱠᱟᱹᱢᱤ ᱞᱮᱜᱼᱟ SBD ᱥᱮᱱᱤᱴᱳᱨᱤᱭᱟᱢ, ᱥᱚᱥᱤ ᱵᱷᱩᱥᱚᱱ ᱫᱮ TB ᱥᱮᱱᱤᱴᱳᱨᱤᱭᱟᱢ ᱨᱤᱧ ᱠᱟᱹᱢᱤ ᱞᱮᱜᱼᱟ᱾ ᱟᱹᱰᱤ ᱱᱟᱯᱟᱭ ᱛᱤᱧ ᱠᱟᱹᱢᱤ ᱟᱠᱟᱫ᱾ ᱚᱸᱰᱮ ᱡᱟᱦᱟᱸ ᱛᱤᱱ ᱴᱨᱟᱭᱤᱵᱽ ᱠᱚ ᱢᱮᱱᱟᱜ ᱠᱚᱣᱟ, ᱦᱤᱞᱤ ᱴᱨᱟᱭᱤᱵᱽ ᱠᱚ ᱢᱮᱱᱟᱜ ᱠᱚᱣᱟ, ᱩᱱᱠᱩ ᱦᱚᱸ ᱟᱵᱚ ᱴᱨᱟᱭᱤᱵᱽ ᱞᱮᱠᱟᱱ ᱜᱮ ᱱᱤᱪᱟᱹᱲ ᱱᱟᱪᱟᱨ, ᱩᱱᱠᱩ ᱥᱮᱫ ᱧᱮᱞ ᱵᱟᱲᱟ ᱦᱩᱭ ᱞᱮᱱᱟ᱾ ᱛᱟᱨᱯᱚᱨᱮ 10 ᱠᱷᱚᱱ 12ᱤᱧ ᱠᱚᱨᱟᱣ ᱠᱮᱜᱼᱟ ᱢᱟᱥᱴᱟᱨᱥ ᱤᱱ ᱯᱟᱵᱽᱞᱤᱠ ᱦᱮᱞᱛᱷ᱾ ᱚᱸᱰᱮ ᱠᱚᱨᱟᱣ ᱵᱟᱲᱟ ᱠᱟᱛᱮ ᱟᱨᱚ ᱯᱳᱥᱴᱤᱝ ᱮᱱᱟᱹᱧ ᱟᱵᱚ ᱡᱚᱝᱜᱚᱞ ᱢᱚᱦᱚᱞ ᱨᱮᱱᱟᱜ ᱡᱷᱟᱲᱜᱨᱟᱢ ᱨᱤᱱᱤᱡ ᱰᱤᱥᱴᱨᱤᱠᱴ ᱦᱚᱥᱯᱤᱴᱟᱞ ᱦᱩᱭ ᱞᱮᱱᱟ ᱩᱱ ᱡᱚᱠᱷᱚᱱ ᱫᱚ, ᱚᱱᱟ ᱰᱤᱥᱴᱨᱤᱠᱴ ᱦᱚᱥᱯᱤᱴᱟᱞ ᱨᱮᱱ ᱥᱩᱯᱟᱨ ᱞᱮᱠᱟᱛᱤᱧ ᱵᱚᱦᱟᱞ ᱞᱮᱱᱟ᱾ ᱚᱸᱰᱮ ᱠᱷᱚᱱᱟᱜ ᱰᱤᱥᱴᱨᱤᱠᱴ ᱥᱩᱯᱟᱨ ᱞᱮᱠᱟ ᱵᱚᱦᱟᱞ ᱠᱟᱛᱮ ᱜᱮ ᱚᱸᱰᱮ ᱠᱷᱚᱱᱟᱜ ᱜᱮ ᱟᱨᱚ ᱛᱚᱠᱷᱚᱱ ᱱᱟᱣᱟ ᱞᱮᱠᱟᱱ ᱥᱟᱥᱛᱷᱚ ᱡᱮᱞᱟ ᱦᱩᱭ ᱞᱮᱱᱟ ᱟᱵᱚ ᱡᱷᱟᱲᱜᱨᱟᱢ, ᱚᱸᱰᱮ ᱨᱮᱱᱟᱜ ᱪᱤᱯ ᱢᱮᱰᱤᱠᱮᱞ ᱚᱯᱷᱤᱥᱟᱨ ᱞᱮᱠᱟᱛᱤᱧ ᱠᱟᱹᱢᱤ ᱞᱮᱜᱼᱟ᱾ ᱪᱤᱯ ᱢᱮᱰᱤᱠᱮᱞ ᱚᱯᱷᱤᱥᱟᱨ ᱞᱮᱠᱟᱛᱮ ᱢᱤᱫ ᱥᱮᱨᱢᱟ ᱜᱟᱱ ᱠᱟᱹᱢᱤ ᱠᱟᱛᱮ ᱚᱸᱰᱮ Deputy Director of Health Service, DDHS ᱞᱮᱠᱟᱛᱤᱧ ᱯᱨᱚᱢᱳᱥᱚᱱ ᱠᱟᱛᱮ ᱦᱮᱡ ᱮᱱᱟᱹᱧ ᱟᱵᱚᱣᱟᱜ ᱥᱮᱱᱴᱨᱟᱞ ᱵᱞᱟᱰ ᱵᱮᱝᱠ, ᱡᱟᱦᱟᱸ ᱫᱚ ᱮᱥᱤᱭᱟ ᱨᱮᱱᱟᱜ ᱢᱟᱨᱟᱝ ᱩᱛᱟᱹᱨ ᱵᱞᱟᱰ ᱵᱮᱝᱠ, ᱢᱮᱱᱠᱷᱟᱱ ᱚᱱᱟ ᱨᱮᱱᱟᱜ ᱫᱚᱥᱟ ᱫᱚ ᱴᱷᱤᱠ ᱜᱮ ᱵᱟᱝ ᱛᱟᱦᱮᱸ ᱠᱟᱱᱟ᱾ ᱚᱠᱚᱭ ᱜᱮ ᱵᱷᱟᱹᱨᱭᱟᱹ ᱵᱟᱠᱚ ᱦᱟᱛᱟᱣ ᱞᱟᱹᱜᱤᱫᱚᱜ ᱠᱟᱱ ᱛᱟᱦᱮᱱᱟ᱾ ᱚᱱᱟ ᱵᱷᱟᱹᱨᱭᱟᱹ ᱦᱟᱛᱟᱣ ᱠᱟᱛᱮ ᱱᱮᱛᱟᱨ ᱫᱚ 6 ᱵᱚᱪᱷᱚᱨ ᱜᱟᱱᱤᱧ ᱛᱟᱦᱮᱸ ᱠᱟᱱᱟ᱾ ᱵᱟᱝ, ᱚᱸᱰᱮ ᱠᱷᱚᱱᱟᱜ ᱫᱚ 2.5 ᱢᱟᱥ ᱛᱟᱦᱮᱸ ᱠᱟᱛᱮ ᱟᱨᱚ ᱥᱟᱥᱛᱷᱚ ᱵᱷᱚᱵᱚᱱ ᱤᱧ ᱦᱮᱡ ᱮᱱᱟ, ᱡᱟᱦᱟᱸ ᱨᱮᱫᱚ ᱮᱰᱥ ᱥᱮᱞ ᱨᱮᱠᱚ ᱦᱮᱡ ᱞᱮᱱᱟ, HIV AIDS, STD, sexually transmitted disease, ᱮᱵᱚᱝ ICTC, ᱡᱟᱦᱟᱸ ᱯᱮ ᱧᱮᱞᱟ ᱤᱱᱴᱤᱜᱨᱮᱴ ᱠᱟᱣᱩᱱᱥᱤᱞᱤᱝ ᱴᱮᱥᱴᱤᱝ ᱥᱮᱱᱴᱟᱨ, HIV ᱠᱚᱣᱟᱜ ᱴᱮᱥᱴᱤᱝ ᱠᱚ ᱦᱩᱭᱩᱜᱼᱟ᱾ ᱚᱸᱰᱮᱧ ᱠᱟᱹᱢᱤ ᱠᱮᱜᱼᱟ 2 ᱥᱮᱨᱢᱟ ᱜᱟᱱ᱾ ᱚᱸᱰᱮ ᱦᱚᱸ ᱟᱵᱚ ᱡᱟᱹᱛᱤᱭᱟᱹᱨᱤ ᱜᱟᱛᱟᱠ ᱨᱮ ᱢᱤᱫᱴᱮᱱ ᱯᱩᱨᱚᱥᱠᱟᱨ ᱟᱹᱜᱩ ᱦᱩᱭ ᱞᱮᱱᱟ ᱡᱮ ᱟᱵᱚ ᱱᱚᱰᱮ ᱡᱟᱦᱟᱸᱭ ᱜᱚᱜᱚ ᱠᱚ ᱴᱮᱥᱴᱤᱝ ᱦᱩᱭᱩᱜᱼᱟ, ᱡᱚᱛᱚ ᱦᱚᱲᱟᱜ ᱴᱮᱥᱴᱤᱝ ᱠᱟᱛᱮ ᱟᱵᱚ ᱫᱚ ᱡᱟᱹᱛᱤᱭᱟᱹᱨᱤ ᱞᱮᱵᱮᱞ ᱨᱮ ᱯᱳᱭᱞᱳ ᱥᱟᱹᱨᱤ ᱞᱤᱧ ᱟᱹᱜᱩ ᱫᱟᱲᱮᱭᱟᱜ ᱠᱟᱱ ᱛᱟᱦᱮᱸ ᱞᱮ᱾ ᱚᱱᱟ ᱯᱚᱨᱮ ᱫᱚ ᱱᱚᱜᱼᱚᱭ ᱥᱮᱱᱴᱨᱟᱞ ᱵᱞᱟᱰ ᱵᱮᱝᱠ ᱨᱮ ᱦᱮᱡ ᱦᱩᱭᱱᱟ 2018 ᱥᱟᱞ ᱨᱮ᱾ 2018 ᱥᱟᱞ ᱠᱷᱚᱱᱟᱜ 2024 ᱥᱟᱞ ᱟᱹᱰᱤ ᱱᱟᱯᱟᱭ ᱛᱤᱧ ᱪᱮᱥᱴᱟ ᱟᱠᱟᱫᱼᱟ, ᱮᱵᱚᱝ ᱱᱤᱛᱚᱜ ᱫᱚ ᱤᱱᱰᱤᱭᱟ ᱵᱷᱤᱛᱨᱤ ᱨᱮ ᱢᱤᱫᱴᱮᱱ ᱧᱩᱛᱩᱢᱟᱱ ᱵᱞᱟᱰ ᱥᱮᱱᱴᱟᱨ ᱦᱩᱭ ᱠᱟᱱᱟ᱾ ᱱᱤᱛᱚᱜ ᱵᱞᱟᱰ ᱵᱮᱝᱠ ᱫᱚ ᱵᱟᱠᱚ ᱞᱟᱹᱭᱟ, ᱵᱞᱟᱰ ᱥᱮᱱᱴᱟᱨ ᱦᱩᱭ ᱠᱟᱱᱟ, ᱡᱟᱦᱟᱸ ᱫᱚ ᱱᱚᱣᱟ ᱨᱮᱱᱟᱜ ᱠᱟᱹᱢᱤ ᱦᱚᱨᱟ ᱥᱟᱨᱟ ᱫᱤᱥᱚᱢ ᱫᱩᱱᱤᱭᱟᱹ ᱨᱮ ᱨᱮᱯᱞᱤᱠᱮᱴᱚᱜ ᱠᱟᱱᱟ, ᱥᱮ ᱱᱚᱣᱟ ᱪᱮᱫᱠᱟ ᱠᱟᱹᱢᱤ ᱟᱠᱟᱫ ᱚᱱᱟᱜᱮ ᱡᱟᱹᱛᱤᱭᱟᱹᱨᱤ ᱞᱮᱵᱮᱞ ᱨᱮᱠᱚ ᱦᱟᱛᱟᱣᱮᱫᱼᱟ᱾ ᱚᱱᱟ ᱯᱚᱨᱮ ᱜᱮ ᱱᱚᱣᱟ ᱫᱟᱣ ᱤᱧ ᱧᱟᱢ ᱠᱮᱜᱼᱟ᱾ 17ᱭ ᱥᱮᱯᱴᱮᱢᱵᱚᱨ ᱤᱧ ᱡᱚᱭᱮᱱ ᱟᱠᱟᱫᱼᱟ᱾ ᱱᱤᱭᱟᱹ ᱠᱚᱴᱟ ᱫᱤᱱ ᱵᱷᱤᱛᱨᱤ ᱜᱤᱧ ᱪᱮᱥᱴᱟᱭᱮᱫᱼᱟ ᱡᱮ ᱥᱟᱨᱟ ᱯᱚᱥᱪᱤᱢ ᱵᱚᱝᱜᱚᱧ ᱫᱟᱬᱟᱭ ᱢᱟ, ᱚᱱᱟ ᱨᱮᱱᱟᱜ ᱥᱟᱥᱛᱷᱚ ᱵᱮᱵᱚᱥᱛᱷᱟᱧ ᱧᱮᱞ ᱢᱟ, ᱚᱠᱚᱭ ᱠᱚ ᱞᱤᱪᱟᱹᱲ ᱜᱟᱛᱟᱠ ᱨᱮ ᱢᱮᱱᱟᱜ ᱠᱚᱣᱟ ᱩᱱᱠᱩᱧ ᱯᱟᱸᱡᱟ ᱛᱚᱞᱟᱥ ᱠᱚᱢᱟ, ᱪᱮᱫ ᱠᱷᱟᱹᱛᱤᱨ ᱞᱤᱪᱟᱹᱲ ᱢᱮᱱᱟᱜ ᱠᱚᱣᱟ ᱚᱱᱟ ᱠᱚᱧ ᱧᱮᱞ ᱢᱟ᱾ ᱱᱤᱭᱟᱹ ᱵᱷᱤᱛᱨᱤ ᱨᱮᱜᱮ ᱤᱧ ᱫᱚ ᱯᱩᱱᱭᱟ ᱜᱟᱱ ᱡᱮᱞᱟᱧ ᱫᱟᱬᱟ ᱵᱟᱲᱟ ᱟᱠᱟᱫᱼᱟ᱾ ᱵᱤᱨᱵᱷᱩᱢᱤᱧ ᱪᱟᱞᱟᱣ ᱞᱮᱱᱟ, ᱨᱟᱢᱯᱩᱨ ᱦᱟᱴᱤᱧ ᱪᱟᱞᱟᱣ ᱞᱮᱱᱟ, ᱯᱩᱨᱩᱞᱤᱭᱟᱹᱧ ᱪᱟᱞᱟᱣ ᱞᱮᱱᱟ ᱮᱵᱚᱝ ᱡᱷᱟᱲᱜᱨᱟᱢᱤᱧ ᱪᱟᱞᱟᱣ ᱞᱮᱱᱟ᱾ ᱯᱩᱨᱩᱞᱤᱭᱟᱹ ᱨᱮᱱᱟᱜ ᱟᱡᱳᱫᱤᱭᱟᱹ ᱵᱩᱨᱩ ᱪᱮᱛᱟᱱ ᱠᱷᱚᱱ ᱡᱟᱦᱟᱸ ᱪᱚᱴ ᱨᱮ ᱡᱟᱦᱟᱸ ᱦᱚᱥᱯᱤᱴᱟᱞ ᱢᱮᱱᱟᱜᱼᱟ, ᱚᱱᱟ ᱠᱷᱚᱱ ᱵᱟᱱᱫᱳᱣᱟᱱ, ᱵᱚᱨᱟᱵᱟᱡᱟᱨ, ᱡᱟᱦᱟᱸ ᱠᱚᱨᱮ ᱟᱵᱚ ᱠᱚ ᱢᱮᱱᱟᱜ ᱠᱚᱣᱟ, ᱡᱷᱚᱛᱚ ᱜᱤᱧ ᱧᱮᱞ ᱟᱠᱟᱫᱼᱟ᱾ ᱛᱟᱨᱯᱚᱨ ᱡᱷᱟᱲᱜᱨᱟᱢᱤᱧ ᱦᱮᱡ ᱮᱱᱟ᱾ ᱡᱷᱟᱲᱜᱨᱟᱢ ᱨᱮ 3 ᱫᱤᱱ ᱛᱟᱦᱮᱸ ᱠᱟᱛᱮ ᱥᱟᱱᱟᱢ ᱠᱚ ᱧᱮᱞ ᱦᱩᱭ ᱠᱟᱱᱟ ᱡᱮ ᱯᱮᱭᱟ, ᱢᱤᱫᱴᱮᱱ ᱢᱮᱰᱤᱠᱮᱞ ᱠᱚᱞᱮᱡᱽ, ᱡᱷᱟᱲᱜᱨᱟᱢ ᱢᱮᱰᱤᱠᱮᱞ ᱠᱚᱞᱮᱡᱽ ᱦᱚᱸ ᱚᱸᱰᱮ ᱫᱩᱯᱲᱩᱵ ᱦᱩᱭ ᱠᱟᱱᱟ ᱡᱚᱛᱚ ᱰᱟᱠᱛᱟᱨ ᱠᱚ ᱥᱟᱞᱟᱜ᱾ ᱱᱚᱭᱟᱜᱨᱟᱢ ᱥᱩᱯᱟᱨ ᱥᱯᱮᱥᱟᱞᱤᱴᱤ ᱢᱮᱱᱟᱜᱼᱟ, ᱜᱳᱯᱤᱵᱚᱞᱞᱚᱵᱷᱯᱩᱨ ᱥᱩᱯᱟᱨ ᱥᱯᱮᱥᱟᱞᱤᱴᱤ ᱢᱮᱱᱟᱜᱼᱟ, ᱜᱳᱯᱤᱵᱚᱞᱞᱚᱵᱷᱯᱩᱨ 2 RH ᱢᱮᱱᱟᱜᱼᱟ, ᱢᱟᱱᱮ ᱨᱩᱨᱟᱞ ᱦᱚᱥᱯᱤᱴᱟᱞ ᱢᱮᱱᱟᱜᱼᱟ᱾ ᱟᱨ ᱢᱮᱱᱟᱜᱼᱟ, ᱟᱹᱰᱤ ᱨᱟᱹᱥᱠᱟᱹ ᱨᱮᱱᱟᱜ ᱠᱟᱛᱷᱟ, ᱞᱟᱞᱜᱚᱲᱤᱧ ᱵᱷᱤᱡᱤᱴ ᱞᱮᱜᱼᱟ᱾ ᱧᱮᱞᱛᱮ ᱟᱹᱰᱤ ᱨᱟᱹᱥᱠᱟᱹ ᱜᱮ ᱨᱚᱢᱚᱡᱽ ᱜᱮ ᱵᱩᱡᱷᱟᱹᱣ ᱮᱱᱟ ᱡᱮ ᱞᱟᱞᱜᱚᱲ ᱞᱮᱠᱟᱱ ᱡᱟᱭᱜᱟ ᱨᱮ ᱡᱟᱦᱟᱸ ᱞᱟᱦᱟ ᱛᱮᱵᱚᱱ ᱵᱚᱛᱚᱨᱚᱜ ᱠᱟᱱ ᱛᱟᱦᱮᱱᱟ, ᱦᱚᱲ ᱡᱟᱸᱜᱟ ᱴᱷᱮᱣ ᱞᱟᱹᱜᱤᱫ ᱛᱮᱠᱚ ᱵᱚᱛᱚᱨᱚᱜ ᱠᱟᱱ ᱛᱟᱦᱮᱱᱟ, ᱚᱸᱰᱮ ᱫᱚ ᱢᱤᱫᱴᱮᱱ ᱫᱚ ᱱᱟᱨᱥᱤᱝ ᱴᱨᱮᱱᱤᱝ ᱥᱠᱩᱞ ᱦᱩᱭ ᱟᱠᱟᱱᱟ᱾ ᱡᱟᱦᱟᱸ ᱞᱟᱞᱜᱚᱲ ᱦᱚᱥᱯᱤᱴᱟᱞ, ᱚᱱᱟ ᱦᱚᱸ ᱟᱹᱰᱤ ᱩᱛᱟᱹᱨ ᱢᱟᱨᱟᱝ ᱠᱟᱱᱟ, ᱢᱚᱬᱮ ᱠᱷᱚᱱ ᱛᱩᱨᱩᱭ ᱜᱚᱴᱟᱝ ᱰᱟᱠᱛᱟᱨ ᱢᱮᱱᱟᱜ ᱠᱚᱣᱟ, 10 ᱡᱚᱱ ᱱᱟᱨᱥ ᱢᱮᱱᱟᱜ ᱠᱚᱣᱟ᱾ ᱱᱚᱝᱠᱟ ᱜᱮ ᱟᱹᱰᱤ ᱨᱟᱹᱥᱠᱟᱹ ᱨᱮᱱᱟᱜ ᱠᱟᱛᱷᱟ, ᱚᱸᱰᱮ ᱦᱚᱸ ᱟᱵᱚᱨᱮᱱ CMOH Bhuban ᱪᱚᱱᱫᱨᱚ ᱦᱟᱸᱥᱫᱟ ᱢᱮᱱᱟᱭᱟ, ᱟᱹᱰᱤ ᱱᱟᱯᱟᱭ ᱛᱮᱭ ᱠᱟᱹᱢᱤᱭᱮᱫᱼᱟ᱾ ᱯᱨᱟᱭ 7500 ᱰᱮᱞᱤᱵᱷᱟᱨᱤ ᱦᱩᱭ ᱟᱠᱟᱱᱟ᱾ ᱚᱸᱰᱮ ᱠᱷᱚᱱᱟᱜ ᱫᱚ ᱢᱤᱫᱴᱮᱱ ᱜᱮ ᱫᱚ ᱦᱳᱢ ᱰᱮᱞᱤᱵᱷᱟᱨᱤ, ᱚᱲᱟᱜ ᱨᱮ ᱦᱩᱭ ᱟᱠᱟᱱᱟ᱾ ᱢᱟᱱᱮ ᱱᱚᱣᱟ ᱫᱚ ᱛᱤᱱᱟᱹᱜ ᱨᱟᱹᱥᱠᱟᱹ ᱨᱮᱱᱟᱜ ᱠᱟᱛᱷᱟ᱾ ᱡᱮ ᱞᱟᱹᱭᱛᱮ ᱵᱟᱵᱚᱱ ᱵᱩᱡᱽ ᱫᱟᱲᱮᱭᱟᱜᱼᱟ, ᱡᱮ ᱚᱱᱟ ᱨᱟᱹᱥᱠᱟᱹ ᱛᱮ ᱟᱹᱰᱤ ᱜᱮ ᱢᱚᱱᱮ ᱪᱮᱦᱮᱞ ᱪᱮᱯᱮᱞ ᱟᱠᱟᱱᱟ ᱡᱮ ᱛᱮᱦᱮᱧ ᱢᱤᱫᱴᱮᱱ ᱰᱟᱠᱛᱟᱨ ᱵᱟᱹᱵᱩ CMH ᱦᱩᱭ ᱠᱟᱛᱮ ᱚᱱᱟ ᱡᱚᱝᱜᱚᱞ ᱢᱚᱦᱚᱞ ᱨᱮ ᱢᱤᱫᱴᱮᱱ ᱯᱚᱨᱤᱵᱚᱨᱛᱚᱱᱮ ᱟᱹᱜᱩ ᱟᱠᱟᱫᱼᱟ᱾ ᱚᱸᱰᱮ ᱨᱮ ᱢᱮᱞᱮᱨᱤᱭᱟ ᱨᱩᱜᱤ ᱠᱚ ᱟᱞᱚ ᱠᱚ ᱜᱩᱡᱩᱜ ᱢᱟ, ᱱᱚᱣᱟ ᱨᱮᱱᱟᱜ ᱦᱚᱸ ᱠᱟᱹᱢᱤ ᱦᱚᱨᱟᱭ ᱦᱟᱛᱟᱣ ᱟᱠᱟᱫᱼᱟ᱾ ᱮᱠᱟᱞ, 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 ᱟᱹᱰᱤ ᱨᱟᱹᱥᱠᱟᱹ, ᱟᱹᱰᱤ ᱜᱚᱨᱚᱵᱟᱱ ᱟᱯᱮ ᱠᱚ ᱞᱮᱠᱟᱱ ᱦᱚᱲ ᱦᱚᱛᱮᱡ ᱛᱮ ᱥᱟᱱᱟᱢ ᱦᱚᱲ ᱜᱮ ᱟᱹᱰᱤ ᱜᱚᱨᱚᱵᱽ ᱟᱹᱭᱠᱟᱹᱜᱼᱟ ᱡᱮ ᱟᱵᱚ ᱥᱟᱱᱛᱟᱲ ᱜᱟᱛᱟᱠ ᱨᱮᱱ ᱦᱚᱲ ᱦᱚᱸ ᱵᱟᱵᱚᱱ ᱠᱚᱢᱟ, ᱮᱴᱟᱜ ᱮᱴᱟᱜ ᱜᱟᱛᱟᱠ ᱨᱮᱱ ᱦᱚᱲ ᱠᱷᱚᱱᱟᱜ ᱟᱵᱚ ᱵᱟᱵᱚᱱ ᱠᱚᱢᱟ᱾ ᱟᱨᱦᱚᱸ ᱢᱤᱫᱴᱮᱱ ᱡᱟᱦᱟᱸ ᱩᱪᱷᱟᱹᱱ, ᱡᱟᱦᱟᱸ ᱢᱮᱱ ᱛᱮᱱᱟᱜ ᱫᱚ, ᱟᱵᱚ ᱡᱟᱦᱟᱸᱭ ᱠᱚᱵᱚᱱ ᱵᱟᱲᱟᱭᱟ, ᱵᱟᱸᱠᱩᱲᱟ, ᱯᱩᱨᱩᱞᱤᱭᱟᱹ ᱥᱩᱨ ᱥᱩᱯᱩᱨ ᱨᱮᱱ ᱡᱟᱦᱟᱸᱭ ᱠᱟᱱᱟ ᱵᱚᱱ, ᱱᱩᱠᱩ ᱥᱩᱱᱫᱚᱨᱤ ᱥᱚᱨᱮᱱ ᱢᱮᱱ ᱞᱮᱠᱷᱟᱱ ᱜᱮ ᱟᱫᱚ ᱞᱟᱹᱞᱟᱹᱭ ᱫᱚ ᱵᱟᱝ ᱞᱟᱜᱟᱜᱼᱟ, ᱩᱯᱨᱩᱢ ᱞᱟᱹᱞᱟᱹᱭ ᱫᱚ ᱵᱟᱝ ᱞᱟᱜᱟᱜᱼᱟ᱾ ᱡᱟᱦᱟᱸᱭ ᱠᱚᱠᱚ ᱵᱟᱲᱟᱭᱟ, ᱡᱟᱦᱟᱸ ᱛᱤᱱ ᱫᱤᱱ ᱡᱤᱣᱮᱫ ᱮ ᱛᱟᱦᱮᱸ ᱠᱟᱱᱟ, ᱚᱱᱟ ᱫᱷᱟᱨ ᱯᱟᱥᱮ ᱨᱮᱱ ᱦᱚᱲ ᱠᱚᱫᱚ ᱚᱠᱟ ᱞᱮᱠᱟ ᱯᱚᱨᱤᱥᱮᱵᱟ ᱠᱚ ᱧᱟᱢ ᱟᱠᱟᱫᱟ ᱟᱨ ᱪᱮᱫ ᱞᱮᱠᱟ ᱜᱮ ᱵᱟᱝ ᱥᱟᱶᱛᱟᱭ ᱥᱩᱥᱟᱹᱨ ᱟᱠᱟᱫᱟ, ᱱᱤᱭᱟᱹ ᱨᱮᱱᱟᱜ ᱫᱚ ᱡᱟᱹᱥᱛᱤ ᱞᱟᱹᱭ ᱨᱮᱱᱟᱜ ᱞᱟᱹᱠᱛᱤ ᱜᱮ ᱵᱟᱹᱱᱩᱜᱼᱟ᱾ ᱟᱹᱰᱤ ᱜᱚᱨᱚᱵᱽ ᱟᱹᱭᱠᱟᱹᱜᱼᱟ ᱜᱚᱢᱠᱮ, ᱱᱚᱜᱼᱚ ᱱᱚᱝᱠᱟᱱᱟᱜ ᱠᱟᱹᱢᱤ ᱦᱚᱛᱮᱡ ᱛᱮ᱾ ᱢᱮᱱᱠᱷᱟᱱ ᱱᱤᱛ ᱛᱤᱦᱤᱧ ᱜᱟᱯᱟ ᱧᱮᱞᱚᱜ ᱠᱟᱱᱟ, ᱰᱟᱭᱨᱤᱭᱟ ᱨᱮᱱᱟᱜ ᱢᱤᱫᱴᱮᱱ ᱯᱨᱚᱠᱳᱯ ᱧᱮᱞᱚᱜ ᱠᱟᱱᱟ ᱪᱟᱨᱤᱫᱤᱠᱮ᱾ ᱡᱟᱦᱟᱸ ᱫᱚ ᱵᱤᱨᱵᱷᱩᱢ ᱨᱮᱢ ᱫᱟᱬᱟ ᱟᱠᱟᱫᱟ, ᱵᱤᱨᱵᱷᱩᱢ ᱨᱮᱦᱚᱸ ᱦᱚᱭᱛᱳ ᱢᱚᱦᱚᱢᱢᱚᱫᱽ ᱵᱟᱡᱟᱨ ᱵᱞᱚᱠ, ᱱᱚᱰᱮ ᱢᱤᱫᱴᱮᱱ ᱚᱱᱠᱟᱱᱟᱜ ᱠᱷᱚᱵᱚᱨ ᱟᱸᱡᱚᱢ ᱟᱠᱟᱱᱟ, ᱟᱹᱛᱩ ᱠᱮ ᱟᱹᱛᱩ ᱠᱚ ᱰᱟᱭᱨᱤᱭᱟᱜ ᱠᱟᱱᱟ᱾ ᱠᱤᱪᱷᱩ ᱫᱤᱱ ᱢᱟᱲᱟᱝ ᱯᱚᱥᱪᱤᱢ ᱵᱚᱨᱫᱷᱚᱢᱟᱱ ᱨᱮᱱᱟᱜ ᱠᱟᱸᱠᱥᱟ ᱮᱞᱟᱠᱟ ᱨᱮ, ᱠᱩᱞᱰᱤᱦᱟᱹ ᱟᱹᱛᱩ ᱨᱮ, ᱱᱚᱰᱮ ᱦᱚᱸ ᱟᱹᱰᱤ ᱩᱛᱟᱹᱨ ᱦᱚᱲ ᱠᱚ ᱰᱟᱭᱨᱤᱭᱟ ᱞᱮᱱᱟ᱾ ᱟᱨ ᱛᱤᱦᱤᱧ ᱜᱟᱯᱟ ᱧᱮᱞᱚᱜ ᱠᱟᱱᱟ, ᱢᱤᱫ ᱡᱟᱭᱜᱟ ᱨᱮ ᱟᱢ ᱵᱷᱤᱡᱤᱴ ᱮᱢ ᱪᱟᱞᱟᱣ ᱠᱟᱱ ᱛᱟᱦᱮᱸᱫ, ᱚᱱᱟ ᱫᱚ ᱦᱩᱜᱽᱞᱤ ᱡᱮᱞᱟ ᱨᱮ᱾ ᱚᱸᱰᱮ ᱚᱠᱟ ᱞᱮᱠᱟ ᱯᱮ ᱧᱮᱞ ᱟᱹᱜᱩ ᱠᱮᱫᱟ, ᱚᱠᱟ ᱞᱮᱠᱟ ᱥᱟᱥᱛᱷᱚ ᱯᱚᱨᱤᱥᱮᱵᱟ ᱠᱚ ᱧᱟᱢ ᱮᱫᱟ ᱩᱱᱠᱩ ᱨᱩᱜᱤ ᱠᱚ? ᱟᱹᱰᱤ ᱫᱟᱢᱟᱱ ᱠᱟᱛᱷᱟ ᱥᱮ ᱥᱚᱢᱚᱭ ᱨᱮᱱᱟᱜ ᱠᱩᱠᱞᱤᱢ ᱫᱚᱦᱚ ᱟᱠᱟᱫ ᱜᱚᱢᱠᱮ᱾ ᱡᱟᱦᱟᱸ ᱧᱮᱞ ᱟᱹᱜᱩ ᱦᱩᱭᱱᱟ ᱡᱮ ᱡᱟᱦᱟᱸ ᱠᱚ ᱮᱯᱷᱮᱠᱴᱮᱰᱚᱜ ᱠᱟᱱᱟ, ᱟᱵᱚ ᱟᱹᱫᱤᱵᱟᱹᱥᱤ ᱜᱟᱛᱟᱠ ᱠᱚᱨᱮᱱ ᱜᱮ ᱵᱮᱥᱤ ᱠᱚ ᱮᱯᱷᱮᱠᱴᱮᱰᱚᱜ ᱠᱟᱱᱟ᱾ ᱚᱸᱰᱮ ᱫᱚ ᱡᱟᱦᱟᱸ ᱧᱮᱞᱚᱜ ᱠᱟᱱᱟ, ᱟᱵᱚ ᱦᱟᱭᱡᱤᱱ ᱥᱮ ᱯᱚᱨᱤᱥᱠᱟᱨ ᱯᱚᱨᱤᱪᱷᱚᱱᱱᱚᱛᱟ ᱱᱤᱭᱮ ᱱᱟᱥᱮᱱᱟᱜ ᱮᱣᱟᱨᱱᱮᱥ ᱥᱮ ᱥᱚᱪᱮᱛᱚᱱ ᱨᱮᱱᱟᱜ ᱚᱵᱷᱟᱵᱽ ᱢᱮᱱᱟᱜᱼᱟ᱾ ᱛᱚ ᱚᱱᱟ ᱱᱤᱭᱮ ᱜᱟᱯᱟᱞᱢᱟᱨᱟᱣ ᱦᱩᱭᱱᱟ ᱮᱵᱚᱝ ᱡᱟᱛᱮ ᱚᱸᱰᱮ ᱯᱟᱱᱤᱭᱚ ᱡᱚᱞ ᱨᱮᱱᱟᱜ ᱡᱚᱛᱷᱮᱥᱴᱚ ᱵᱮᱵᱚᱥᱛᱷᱟ ᱠᱚᱨᱟᱣ ᱦᱩᱭᱩᱜ ᱢᱟ, ᱚᱸᱰᱮ ᱡᱮᱢᱚᱱ ᱵᱷᱟᱜᱮ ᱫᱟᱜ ᱠᱚ ᱧᱟᱢ ᱢᱟ, ᱚᱲᱟᱜ ᱯᱤᱪᱷᱤ ᱞᱮᱴᱨᱤᱱ ᱠᱚ ᱛᱟᱦᱮᱱ ᱢᱟ, ᱚᱱᱟ ᱠᱚ ᱵᱮᱵᱚᱦᱟᱨ ᱢᱟ, ᱚᱱᱟ ᱨᱮᱱᱟᱜ ᱦᱚᱸ ᱵᱚᱱᱫᱳᱵᱚᱥᱛᱚ ᱠᱚᱨᱟᱣ ᱦᱩᱭ ᱟᱠᱟᱱᱟ᱾ ᱰᱤᱮᱢ ᱥᱟᱞᱟᱜ ᱨᱚᱯᱚᱲ ᱦᱩᱭ ᱠᱟᱱᱟ, ᱮᱥᱰᱤᱳ ᱥᱟᱞᱟᱜ ᱨᱚᱯᱚᱲ ᱦᱩᱭ ᱠᱟᱱᱟ, ᱚᱸᱰᱮ ᱨᱮᱱ ᱯᱨᱚᱫᱷᱟᱱ ᱢᱤᱫᱴᱮᱱ ᱟᱛᱳ, ᱟᱵᱚᱨᱮᱱ ᱜᱮ ᱟᱹᱫᱤᱵᱟᱹᱥᱤ ᱜᱟᱛᱟᱠ ᱨᱮᱱ ᱯᱨᱚᱫᱷᱟᱱ ᱠᱟᱱᱟᱭ, ᱩᱱᱤᱧ ᱞᱟᱹᱭ ᱦᱚᱴᱚ ᱠᱟᱫᱮᱭᱟ, ᱱᱚᱝᱠᱟ ᱫᱚ ᱵᱟᱝ ᱜᱟᱱᱚᱜᱼᱟ ᱵᱟᱹᱵᱩ, ᱱᱚᱸᱰᱮ ᱫᱚ ᱡᱚᱛᱚ ᱚᱲᱟᱜ ᱯᱤᱪᱷᱤ ᱞᱮᱴᱨᱤᱱ ᱠᱚᱨᱟᱣ ᱢᱟ, ᱥᱚᱨᱠᱟᱨᱤ ᱵᱷᱟᱵᱮ ᱡᱟᱦᱟᱸᱭ ᱠᱚ ᱧᱟᱢᱮᱜᱼᱟ ᱚᱱᱟ ᱠᱚ ᱠᱚᱨᱟᱣ ᱢᱟ᱾ ᱟᱵᱚᱨᱮᱱ, ᱚᱱᱟ ᱥᱟᱶ ᱥᱟᱶᱛᱮ ᱡᱟᱦᱟᱸᱭ ᱠᱚ ᱟᱵᱚ ᱥᱤᱮᱭᱤᱪᱳ ᱠᱚ ᱢᱮᱱᱟᱜ ᱠᱚᱣᱟ, ᱠᱚᱢᱤᱭᱩᱱᱤᱴᱤ ᱦᱮᱞᱛᱷ ᱚᱯᱷᱤᱥᱟᱨ ᱢᱮᱱᱟᱜ ᱠᱚᱣᱟ, ᱟᱥᱟ ᱫᱤᱫᱤ ᱢᱮᱱᱟᱜ ᱠᱚᱣᱟ, ᱯᱟᱵᱽᱞᱤᱠ ᱦᱮᱞᱛᱷ ᱱᱟᱨᱥ ᱢᱮᱱᱟᱜ ᱠᱚᱣᱟ, ᱚᱸᱰᱮ ᱨᱮᱱ ᱵᱞᱚᱠ ᱢᱮᱰᱤᱠᱮᱞ ᱚᱯᱷᱤᱥᱟᱨ ᱢᱮᱱᱟᱭᱟ, ᱡᱚᱛᱚ ᱦᱚᱲ ᱜᱤᱧ ᱱᱤᱨᱫᱮᱥ ᱦᱚᱴᱚ ᱟᱠᱟᱫ ᱠᱚᱣᱟ ᱡᱮ ᱱᱚᱰᱮ ᱫᱚ ᱢᱮᱫ ᱞᱩᱛᱩᱨ ᱟᱠᱚ ᱯᱮ, ᱛᱩᱱᱠᱷᱤ ᱠᱚᱯᱮ, ᱥᱚᱪᱮᱛᱚᱱᱚᱛᱟ ᱵᱟᱲᱦᱟᱣ ᱯᱮ, ᱮᱵᱚᱝ ᱡᱟ ᱡᱟ ᱫᱚᱨᱠᱟᱨ ᱢᱤᱫᱴᱮᱱ ᱰᱟᱭᱨᱤᱭᱟ ᱵᱟᱝ ᱦᱩᱭᱩᱜ ᱞᱟᱹᱜᱤᱫ ᱛᱮ ᱚᱱᱟ ᱠᱚ ᱠᱚᱨᱟᱣ ᱯᱮ᱾ ᱨᱟᱢᱯᱩᱨ ᱦᱟᱴ ᱨᱮᱦᱚᱸ ᱱᱚᱝᱠᱟ ᱜᱮ ᱧᱮᱞ ᱦᱩᱭ ᱞᱮᱱᱟ, ᱰᱟᱭᱨᱤᱭᱟ ᱦᱩᱭ ᱟᱠᱟᱱᱟ᱾ ᱚᱸᱰᱮ ᱥᱤᱮᱢᱳᱭᱤᱪ ᱤᱧ ᱢᱮᱛᱟᱫᱮᱭᱟ, ᱫᱮᱠᱷᱚ, ᱟᱞᱮᱨᱮᱱ ᱟᱹᱫᱤᱵᱟᱹᱥᱤ ᱰᱚᱠᱴᱚᱨᱥ ᱮᱥᱳᱥᱤᱭᱮᱥᱚᱱ ᱢᱮᱱᱟᱜᱼᱟ, ᱩᱱᱠᱩ ᱫᱚ ᱥᱟᱱᱛᱟᱲᱤ ᱛᱮ ᱱᱚᱣᱟ ᱡᱟᱦᱟᱸ ᱠᱚᱢᱤᱭᱩᱱᱤᱠᱮᱥᱚᱱ ᱥᱮ ᱨᱚᱯᱚᱲ, ᱞᱟᱹᱭ ᱛᱮ ᱵᱩᱡᱷᱟᱹᱣ, ᱚᱱᱟ ᱠᱚ ᱫᱟᱲᱮᱭᱟᱜᱼᱟ᱾ ᱟᱹᱰᱤ ᱨᱟᱹᱥᱠᱟᱹ ᱨᱮᱱᱟᱜ ᱠᱟᱛᱷᱟ, ᱥᱤᱮᱢᱳᱭᱤᱪ ᱩᱱᱠᱩ ᱟᱹᱫᱤᱵᱟᱹᱥᱤ ᱰᱚᱠᱴᱚᱨ ᱮᱥᱳᱥᱤᱭᱮᱥᱚᱱ ᱮ ᱫᱮᱞᱟᱣ ᱟᱠᱟᱫ ᱠᱚᱣᱟᱭ ᱡᱮ ᱟᱯᱮ ᱦᱤᱡᱩᱜ ᱯᱮ, ᱟᱯᱮ ᱜᱟᱛᱟᱠ ᱨᱮᱱ ᱡᱟᱦᱟᱸᱭ ᱠᱚ ᱤᱭᱟᱹᱜ ᱠᱟᱱᱟ, ᱟᱯᱮ ᱵᱷᱟᱥᱟ ᱛᱮ ᱥᱮ ᱟᱯᱮ ᱪᱮᱫ ᱞᱮᱠᱟ ᱯᱮ ᱵᱩᱡᱷᱟᱹᱣ ᱠᱟᱜ, ᱠᱟᱞᱪᱟᱨ, ᱠᱟᱥᱴᱚᱢ ᱡᱟ ᱢᱮᱱᱟᱜ ᱛᱟᱯᱮᱭᱟ, ᱚᱱᱟ ᱨᱮᱱᱟᱜ ᱡᱩᱫᱤ ᱠᱤᱪᱷᱩ ᱤᱢᱯᱨᱩᱵᱷᱢᱮᱱᱴ ᱠᱚᱨᱟᱣ ᱜᱟᱱᱚᱜᱼᱟ, ᱚᱱᱟ ᱫᱚ ᱟᱯᱮ ᱠᱚᱨᱟᱣ ᱯᱮ᱾ ᱱᱚᱝᱠᱟ ᱜᱮ ᱠᱟᱱᱟ, ᱧᱮᱞ ᱦᱩᱭᱩᱜ ᱠᱟᱱᱟ᱾ ᱜᱚᱢᱠᱮ, ᱱᱚᱜᱼᱚᱭ ᱡᱮ ᱥᱟᱥᱛᱷᱚ ᱯᱚᱨᱤᱠᱟᱴᱷᱟᱢᱳ ᱞᱟᱦᱟᱛᱮ ᱥᱮ ᱱᱤᱛᱟᱜ ᱦᱚᱸ ᱟᱹᱰᱤ ᱦᱚᱲᱟᱜ ᱜᱮ ᱠᱚᱢᱯᱞᱮᱱ ᱢᱤᱫᱴᱮᱱ ᱢᱮᱱᱟᱜᱼᱟ ᱡᱮ ᱩᱱᱟᱹᱜ ᱮᱠᱴᱟ ᱵᱟᱝ ᱦᱟᱭᱡᱮᱱᱤᱠᱟ᱾ ᱟᱨ ᱟᱢ ᱢᱟ ᱦᱟᱸᱜ ᱮᱠᱥᱮᱱ ᱨᱮᱢ ᱟᱬᱜᱚ ᱟᱠᱟᱱ, ᱟᱢᱜᱮᱢ ᱞᱟᱹᱭ ᱠᱮᱫ ᱜᱮᱭᱟ ᱡᱮ ᱯᱩᱱᱭᱟᱹ ᱜᱟᱱ ᱡᱮᱞᱟᱢ ᱫᱟᱬᱟ ᱠᱮᱜᱼᱟ᱾ ᱟᱢ ᱚᱠᱟ ᱞᱮᱠᱟᱢ ᱧᱮᱞ ᱠᱮᱜᱼᱟ ᱚᱱᱟ ᱥᱟᱥᱛᱷᱚ ᱯᱚᱨᱤᱠᱟᱴᱷᱟᱢᱳ ᱠᱚ? ᱵᱟᱝ, ᱥᱟᱥᱛᱷᱚ ᱯᱚᱨᱤᱠᱟᱴᱷᱟᱢᱳ ᱨᱮᱱᱟᱜ ᱡᱟᱦᱟᱸ ᱵᱮᱯᱟᱨ ᱫᱚ ᱞᱟᱹᱭᱚᱜᱚᱜ ᱠᱟᱱᱟ ᱡᱮ ᱢᱤᱫᱴᱮᱱ ᱴᱟᱭᱟᱨ ᱚᱯᱷ ᱦᱮᱞᱛᱷ ᱥᱤᱥᱴᱮᱢ ᱫᱚ ᱟᱹᱰᱤ ᱢᱚᱡᱽ ᱢᱮᱱᱟᱜ ᱛᱟᱵᱚᱱᱟ᱾ ᱟᱵᱚ ᱟᱛᱳ ᱨᱮ ᱢᱮᱱᱟᱭᱟ, ᱟᱥᱟ ᱢᱮᱱᱟᱭᱟ, ᱢᱤᱫᱴᱮᱱ ᱥᱟᱵ ᱥᱮᱱᱴᱟᱨ ᱨᱮ ᱵᱟᱨᱭᱟ ᱠᱟᱛᱮ ᱫᱤᱫᱤᱢᱩᱱᱤ ᱢᱮᱱᱟᱜ ᱠᱤᱱᱟ, ᱡᱮ ᱯᱷᱟᱥᱴ ᱮᱮᱱᱮᱢ, ᱥᱮᱠᱮᱱᱰ ᱮᱮᱱᱮᱢ ᱱᱚᱰᱮ ᱢᱮᱱᱟᱜ ᱠᱚᱣᱟ᱾ ᱥᱤᱮᱭᱤᱪᱳ ᱱᱮᱛᱟᱨ ᱱᱟᱣᱟ ᱚᱯᱷᱤᱥᱟᱨ ᱠᱚ ᱠᱚᱨᱟᱣ ᱟᱠᱟᱫ ᱠᱚᱣᱟ, ᱠᱚᱢᱤᱭᱩᱱᱤᱴᱤ ᱦᱮᱞᱛᱷ ᱚᱯᱷᱤᱥᱟᱨ ᱢᱮᱱᱟᱜ ᱠᱚᱣᱟ᱾ ᱱᱩᱠᱩ ᱫᱚ ᱱᱚᱜᱼᱚᱭ ᱥᱩᱥᱟᱥᱛᱷᱚ ᱠᱮᱱᱫᱨᱚ ᱡᱟᱦᱟᱸ ᱠᱚ ᱵᱮᱱᱟᱣ ᱟᱠᱟᱫ, ᱥᱟᱥᱛᱷᱚ ᱠᱮᱱᱫᱨᱚ ᱟᱯᱰᱮᱴ ᱠᱟᱛᱮ ᱱᱚᱰᱮ ᱫᱚ ᱥᱟᱱᱟᱢ ᱨᱚᱠᱚᱢ ᱠᱷᱚᱵᱚᱨᱟ ᱠᱷᱚᱵᱚᱨ, ᱥᱟᱥᱛᱷᱚ ᱥᱚᱪᱮᱛᱚᱱᱚᱛᱟ ᱠᱷᱚᱵᱚᱨ ᱠᱚ, ᱢᱟᱭᱱᱚᱨ ᱮᱞᱢᱮᱱᱴ ᱡᱟᱦᱟᱸ ᱪᱤᱠᱤᱛᱥᱟ ᱠᱚ, ᱚᱱᱟ ᱠᱚ ᱦᱩᱭᱩᱜᱼᱟ, ᱜᱚᱜᱚ ᱜᱤᱫᱽᱨᱟᱹ ᱠᱚᱣᱟᱜ ᱴᱤᱠᱟ ᱠᱚ, ᱯᱩᱥᱴᱤ ᱨᱮᱱᱟᱜ ᱩᱯᱚᱫᱮᱥ ᱠᱚ, ᱪᱮᱫ ᱞᱮᱠᱟ ᱠᱟᱛᱮ ᱦᱚᱨ ᱰᱟᱦᱟᱨ ᱠᱚ ᱪᱟᱞᱟᱣᱟ᱾ ᱛᱟᱪᱷᱟᱲᱟ ᱱᱚᱱ ᱠᱚᱢᱤᱭᱩᱱᱤᱠᱮᱵᱚᱞ ᱰᱤᱡᱤᱡᱽ ᱱᱮᱛᱟᱨ ᱦᱩᱭᱩᱜ ᱠᱟᱱᱟ, ᱡᱮ ᱟᱢ ᱫᱚ ᱯᱨᱮᱥᱟᱨ ᱠᱚ, ᱥᱩᱜᱟᱨ ᱠᱚ, ᱚᱱᱟ ᱠᱚᱦᱚᱸ ᱠᱚ ᱧᱮᱞᱮᱜᱼᱟ᱾ ᱟᱵᱚ ᱟᱹᱫᱤᱵᱟᱹᱥᱤ ᱜᱟᱛᱟᱠ ᱨᱮᱱ ᱦᱚᱲ ᱥᱚᱪᱮᱛ ᱠᱟᱛᱮ ᱱᱚᱰᱮ ᱦᱮᱡ ᱥᱮᱴᱮᱨ ᱦᱩᱭᱩᱜ ᱛᱟᱵᱚᱱᱟ, ᱵᱟᱝ ᱥᱟᱺᱜᱤᱧ ᱨᱮᱵᱚᱱ ᱛᱟᱦᱮᱱᱟ᱾ ᱟᱵᱚ ᱟᱥᱟ ᱫᱤᱫᱤ ᱴᱷᱮᱱ ᱞᱟᱹᱭ ᱦᱩᱭᱩᱜᱼᱟ ᱡᱮ, "ᱫᱤᱫᱤ ᱫᱚ ᱱᱚᱝᱠᱟᱧ ᱚᱥᱩᱵᱤᱫᱷᱟᱜ ᱠᱟᱱᱟ", ᱛᱟᱦᱚᱞᱮ ᱠᱤᱱᱛᱩ ᱟᱹᱰᱤ ᱥᱚᱦᱚᱡ ᱛᱮ ᱱᱚᱣᱟ ᱵᱚᱱ, ᱟᱵᱚ ᱡᱟᱦᱟᱸ ᱫᱩᱠ ᱵᱤᱯᱚᱫ ᱫᱚ ᱥᱟᱥᱛᱷᱚ ᱠᱷᱮᱛᱨᱮ ᱥᱚᱞᱦᱮ ᱜᱟᱱᱚᱜᱼᱟ᱾ ᱡᱮᱢᱚᱱ ᱴᱤᱵᱤ ᱨᱮᱦᱚᱸ ᱦᱚᱸ ᱡᱚᱛᱚ ᱜᱮ ᱡᱩᱫᱤ ᱡᱟᱦᱟᱸᱭ ᱴᱤᱵᱤ ᱟᱡᱟᱨ ᱨᱮᱠᱚ ᱯᱟᱲᱟᱣ ᱟᱠᱟᱱᱟ, ᱩᱱᱠᱩ ᱫᱚ ᱪᱟᱸᱫᱚ ᱯᱤᱪᱷᱩ 500 ᱴᱟᱠᱟ ᱠᱚ ᱧᱟᱢᱟ᱾ ᱚᱱᱟ ᱞᱟᱹᱜᱤᱫ ᱫᱚ ᱞᱟᱹᱠᱛᱤ ᱠᱟᱱᱟ ᱡᱮ ᱟᱢᱟᱜ ᱫᱚ ᱮᱠᱟᱣᱩᱱᱴ ᱛᱟᱦᱮᱱ ᱞᱟᱹᱠᱛᱤ ᱠᱟᱱᱟ᱾ ᱠᱷᱳᱡᱽ ᱛᱚᱞᱟᱥ ᱠᱟᱛᱮ ᱧᱮᱞ ᱦᱩᱭ ᱠᱟᱱᱟ ᱡᱮ ᱟᱵᱚ ᱡᱟᱦᱟᱸ ᱮᱠᱟᱣᱩᱱᱴ ᱠᱚ ᱱᱟᱯᱟᱭ ᱠᱟᱛᱮ ᱵᱟᱵᱚᱱ ᱫᱚᱦᱚ ᱟᱠᱟᱫ ᱛᱮ ᱟᱹᱰᱤ ᱠᱤᱪᱷᱩ ᱮᱠᱟᱣᱩᱱᱴ ᱜᱮ ᱰᱚᱨᱢᱮᱱᱴ ᱟᱠᱟᱱᱟ, ᱛᱚ ᱚᱱᱟ ᱴᱟᱠᱟ ᱫᱚ ᱵᱟᱝ ᱪᱟᱞ ᱜᱟᱱᱚᱜ ᱠᱟᱱᱟ, ᱚᱱᱟ ᱧᱩᱨᱟᱹ ᱢᱮᱱᱟᱜᱼᱟ᱾ ᱛᱚ ᱥᱩᱡᱳᱜᱽ ᱥᱩᱵᱤᱫᱷᱟ ᱢᱮᱱᱟᱜᱼᱟ, ᱟᱵᱚ ᱫᱚ ᱡᱟᱦᱟᱸ ᱠᱚ ᱞᱟᱹᱭᱟ access to the health center ᱫᱚ ᱢᱮᱱᱟᱜ ᱛᱟᱵᱚᱱᱟ, ᱠᱤᱱᱛᱩ ᱟᱵᱚ ᱵᱟᱵᱚᱱ ᱞᱟᱦᱟᱜ ᱠᱟᱱᱟ᱾ ᱥᱮ ᱵᱚᱛᱚᱨ ᱫᱚ ᱵᱚᱛᱚᱨᱚᱜ ᱜᱮᱭᱟ ᱵᱚᱱ, ᱟᱵᱚ ᱵᱤᱨ ᱵᱩᱨᱩ ᱨᱮᱵᱚᱱ ᱛᱟᱦᱮᱱᱟ, ᱟᱹᱰᱤ ᱢᱟᱨᱟᱝ ᱢᱟᱨᱟᱝ ᱦᱚᱥᱯᱤᱴᱟᱞ ᱠᱚ ᱢᱮᱱᱟᱜᱼᱟ, ᱚᱸᱰᱮ ᱪᱟᱞᱟᱣ ᱱᱟᱥᱮ ᱦᱤᱫᱤᱡ ᱵᱚᱱ ᱵᱩᱡᱷᱟᱹᱣᱟ, ᱢᱮᱱᱠᱷᱟᱱ ᱚᱱᱟ ᱦᱤᱫᱤᱡ ᱥᱟᱦᱟ ᱠᱟᱛᱮ ᱡᱩᱫᱤ ᱵᱚᱱ ᱥᱮᱴᱮᱨᱚᱜᱼᱟ, ᱛᱟᱦᱚᱞᱮ ᱠᱤᱱᱛᱩ ᱟᱹᱰᱤ ᱠᱤᱪᱷᱩ ᱜᱮ ᱵᱤᱱᱟᱹ ᱯᱚᱭᱥᱟ ᱛᱮ ᱟᱵᱚ ᱪᱤᱠᱤᱛᱥᱟ ᱵᱮᱵᱚᱥᱛᱷᱟ ᱵᱚᱱ ᱧᱟᱢ ᱫᱟᱲᱮᱭᱟᱜᱼᱟ᱾ ᱮᱠᱟᱞ, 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 ᱮᱠᱟᱞ᱾ ᱜᱚᱢᱠᱮ, ᱟᱨ ᱢᱤᱫ ᱨᱚᱠᱚᱢᱟᱜ ᱡᱟᱦᱟᱸ ᱫᱚ ᱯᱨᱚᱵᱞᱮᱢ ᱠᱚ ᱯᱷᱮᱥᱟ ᱟᱵᱚᱨᱮᱱ ᱦᱚᱲ, ᱧᱮᱞ ᱦᱩᱭ ᱠᱟᱱᱟ, ᱵᱤᱥᱮᱥ ᱠᱚᱨᱮ ᱯᱩᱨᱩᱞᱤᱭᱟᱹ, ᱵᱟᱸᱠᱩᱲᱟ, ᱵᱤᱨᱵᱷᱩᱢ, ᱱᱚᱜᱼᱚ ᱱᱟ ᱠᱚᱨᱮ ᱨᱮᱱ ᱦᱚᱲ ᱠᱚ, ᱚᱸᱰᱮ ᱴᱷᱤᱠ ᱢᱚᱛᱚ ᱵᱮᱰ ᱠᱚᱨᱮᱱᱟᱜ ᱟᱨᱠᱤ ᱚᱵᱷᱟᱵᱽ᱾ ᱨᱩᱜᱤ ᱠᱚ ᱧᱮᱞ ᱟᱠᱟᱱᱟ ᱞᱟᱹᱴᱩ ᱞᱟᱹᱴᱩ ᱦᱚᱥᱯᱤᱴᱟᱞ ᱨᱮᱦᱚᱸ, ᱡᱟᱦᱟᱸ ᱥᱚᱨᱠᱟᱨᱤ ᱦᱚᱥᱯᱤᱴᱟᱞ, ᱚᱛ ᱠᱚᱨᱮ ᱦᱚᱸ ᱜᱤᱛᱤᱡ ᱞᱟᱜᱟᱜ ᱠᱟᱱᱟ᱾ ᱟᱫᱚ ᱱᱚᱜᱼᱚ ᱱᱚᱝᱠᱟᱱᱟᱜ ᱵᱤᱥᱚᱭ ᱠᱚ ᱤᱫᱤ ᱠᱟᱛᱮ, ᱡᱟᱦᱟᱸ ᱠᱚ ᱤᱱᱴᱟᱨᱱᱮᱞ ᱵᱤᱥᱚᱭ ᱠᱟᱱᱟ ᱦᱚᱥᱯᱤᱴᱟᱞ ᱨᱮᱱᱟᱜ, ᱱᱚᱣᱟ ᱠᱚ ᱵᱤᱥᱚᱭ ᱤᱫᱤ ᱠᱟᱛᱮ ᱚᱠᱟ ᱞᱮᱠᱟ ᱟᱢᱮᱢ ᱩᱭᱦᱟᱹᱨ ᱵᱷᱟᱵᱽᱱᱟᱭᱮᱫ ᱛᱟᱵᱚᱱᱟ? ᱚᱱᱟ ᱠᱚ ᱞᱟᱹᱜᱤᱫ ᱫᱚ ᱩᱭᱦᱟᱹᱨ ᱵᱷᱟᱵᱽᱱᱟ ᱫᱚ ᱦᱩᱭ ᱟᱠᱟᱱ ᱜᱮᱭᱟ᱾ ᱟᱵᱚ ᱡᱟᱦᱟᱸ ᱵᱞᱚᱠ ᱦᱟᱥᱯᱟᱛᱟᱞ ᱢᱮᱱᱟᱜᱼᱟ, ᱚᱸᱰᱮ ᱵᱮᱰ ᱠᱚ ᱢᱮᱱᱟᱜᱼᱟ, ᱢᱮᱱᱠᱷᱟᱱ ᱯᱨᱚᱛᱤ ᱵᱞᱚᱠ ᱨᱮ ᱠᱤᱪᱷᱩ ᱵᱮᱰᱮᱰ ᱦᱚᱥᱯᱤᱴᱟᱞ ᱢᱮᱱᱟᱜᱼᱟ, 10 ᱵᱮᱰᱮᱰ ᱦᱚᱥᱯᱤᱴᱟᱞ ᱢᱮᱱᱟᱜᱼᱟ ᱥᱮ 5 ᱵᱮᱰᱮᱰ ᱦᱚᱥᱯᱤᱴᱟᱞ ᱢᱮᱱᱟᱜᱼᱟ, ᱚᱱᱟ ᱨᱮᱱᱟᱜ ᱯᱨᱚᱯᱟᱨ ᱤᱭᱩᱴᱤᱞᱟᱭᱡᱮᱥᱚᱱ ᱫᱚ ᱵᱟᱝ ᱦᱩᱭᱩᱜ ᱠᱟᱱᱟ᱾ ᱚᱱᱟ ᱠᱚ ᱡᱩᱫᱤ ᱤᱭᱩᱴᱤᱞᱟᱭᱤᱡᱽ ᱦᱩᱭᱩᱜᱼᱟ, ᱡᱮ ᱯᱨᱟᱛᱷᱚᱢᱤᱠ ᱪᱤᱠᱤᱛᱥᱟ ᱠᱚᱫᱚ ᱯᱨᱟᱛᱷᱚᱢᱤᱠ ᱞᱮᱵᱮᱞ ᱨᱮ ᱜᱟᱱᱚᱜᱼᱟ, ᱛᱟᱦᱚᱞᱮ ᱟᱵᱚ ᱰᱤᱥᱴᱨᱤᱠᱴ ᱦᱚᱥᱯᱤᱴᱟᱞ ᱨᱮ ᱥᱮ ᱥᱟᱵ ᱰᱤᱵᱷᱤᱥᱚᱱᱟᱞ ᱦᱚᱥᱯᱤᱴᱟᱞ ᱨᱮ ᱵᱷᱤᱲ ᱫᱚ ᱵᱟᱠᱚ ᱵᱷᱤᱲᱟ, ᱮᱵᱚᱝ ᱠᱷᱚᱨᱪᱟ ᱦᱚᱸ ᱵᱟᱧᱪᱟᱜᱼᱟ᱾ ᱟᱢ ᱡᱟᱦᱟᱸ ᱥᱩᱨ ᱨᱮᱢ ᱧᱟᱢᱮᱜᱼᱟ, ᱟᱵᱚ ᱫᱚᱵᱚᱱ ᱪᱟᱞᱟᱜ ᱠᱟᱱᱟ ᱡᱮ ᱵᱟᱡᱟᱨ ᱵᱚᱱ ᱪᱟᱞᱟᱜ ᱠᱟᱱᱟ, ᱟᱵᱚ ᱫᱚ ᱞᱟᱹᱴᱩ ᱦᱚᱥᱯᱤᱴᱟᱞ ᱨᱮᱵᱚᱱ ᱵᱷᱚᱨᱛᱤᱜᱼᱟ᱾ ᱱᱮᱛᱟᱨ ᱫᱚ ᱠᱤᱱᱛᱩ ᱡᱟᱦᱟᱸ ᱵᱞᱚᱠ ᱦᱟᱥᱯᱟᱛᱟᱞ ᱠᱚᱨᱮ ᱜᱮ ᱥᱟᱱᱟᱢ ᱠᱤᱪᱷᱩ ᱜᱮ ᱧᱟᱢᱚᱜ ᱠᱟᱱᱟ᱾ ᱱᱮᱛᱟᱨ ᱫᱚ ᱵᱞᱚᱠ ᱯᱟᱵᱽᱞᱤᱠ ᱦᱮᱞᱛᱷ ᱤᱭᱩᱱᱤᱴ ᱦᱩᱭ ᱟᱠᱟᱱᱟ, ᱡᱟᱦᱟᱸ ᱨᱮ ᱥᱟᱱᱟᱢ ᱠᱤᱪᱷᱩ ᱢᱟᱭᱟᱢ ᱨᱮᱱᱟᱜ ᱴᱮᱥᱴ ᱦᱚᱸ ᱜᱟᱱᱚᱜᱼᱟ᱾ ᱚᱱᱟ ᱞᱟᱹᱜᱤᱫ ᱫᱚ ᱥᱚᱫᱚᱨ ᱵᱟᱡᱟᱨ ᱥᱮᱫ ᱪᱟᱞᱟᱣ ᱫᱚ ᱵᱟᱝ ᱞᱟᱹᱠᱛᱤ ᱠᱟᱱᱟ᱾ ᱚᱱᱟ ᱵᱮᱵᱚᱦᱟᱨ ᱞᱮᱠᱟᱱ ᱟᱨ ᱠᱤᱪᱷᱩ ᱡᱟᱦᱟᱸ ᱵᱚᱱᱫᱚ ᱛᱟᱦᱮᱸ ᱠᱟᱱᱟ, ᱱᱤᱭᱟᱹ ᱡᱮᱢᱚᱱ ᱯᱩᱨᱩᱞᱤᱭᱟᱹ ᱨᱮ ᱥᱤᱸᱫᱽᱨᱤ ᱢᱤᱫᱴᱮᱱ ᱵᱮᱰᱮᱰ PHC ᱛᱟᱦᱮᱸ ᱠᱟᱱᱟ, ᱛᱚ ᱟᱹᱰᱤ ᱫᱤᱱ ᱜᱮ ᱚᱱᱟ ᱫᱚ ᱯᱷᱟᱝᱥᱚᱱᱤᱝ ᱵᱟᱝ ᱛᱟᱦᱮᱸ ᱠᱟᱱᱟ᱾ ᱱᱤᱭᱟᱹ ᱚᱠᱛᱚ ᱡᱟᱦᱟᱸ ᱴᱩᱨ ᱚᱠᱛᱚ ᱪᱟᱞᱟᱣ ᱵᱟᱲᱟ ᱠᱟᱛᱮ CMO ᱥᱟᱞᱟᱜ ᱜᱚᱴᱟ ᱜᱟᱞᱢᱟᱨᱟᱣ ᱠᱟᱛᱮ, ᱡᱚᱱᱚᱯᱨᱚᱛᱤᱱᱤᱫᱷᱤ ᱥᱮ ᱜᱚᱴᱟ ᱜᱟᱞᱢᱟᱨᱟᱣ ᱠᱟᱛᱮ ᱚᱱᱟ ᱥᱤᱸᱫᱽᱨᱤ ᱵᱮᱰᱮᱰ PHC ᱟᱨᱚ ᱪᱟᱹᱞᱩ ᱦᱩᱭ ᱟᱠᱟᱱᱟ᱾ ᱛᱚ ᱱᱚᱝᱠᱟ ᱠᱟᱛᱮ ᱜᱮ ᱟᱵᱚ ᱵᱮᱰ ᱫᱚ ᱡᱩᱫᱤ ᱟᱵᱚ ᱢᱤᱫᱴᱮᱱ ᱡᱟᱭᱜᱟ ᱨᱮᱵᱚᱱ ᱵᱷᱤᱲᱟ, ᱛᱟᱦᱚᱞᱮ ᱫᱚ ᱵᱮᱰ ᱨᱮᱱᱟᱜ ᱚᱵᱷᱟᱵ ᱦᱩᱭᱩᱜᱼᱟ ᱟᱨ ᱚᱛ ᱠᱚᱨᱮ ᱠᱚ ᱫᱚᱦᱚ ᱠᱚᱣᱟ᱾ ᱢᱮᱱᱠᱷᱟᱱ ᱡᱩᱫᱤ ᱟᱵᱚ ᱥᱟᱱᱟᱢ ᱯᱷᱮᱥᱤᱞᱤᱴᱤ ᱵᱚᱱ ᱵᱮᱵᱚᱦᱟᱨᱟ, ᱡᱮᱢᱚᱱ ᱥᱩᱥᱟᱥᱛᱷᱚ ᱠᱮᱱᱫᱨᱚ ᱠᱷᱚᱱᱟᱜ ᱡᱮ ᱚᱸᱰᱮ ᱡᱟᱦᱟᱸ ᱨᱟᱱ ᱧᱟᱢᱚᱜᱼᱟ, ᱚᱱᱟ ᱨᱟᱱ ᱡᱚᱢ ᱞᱮᱠᱷᱟᱱ ᱫᱚ ᱦᱚᱥᱯᱤᱴᱟᱞ ᱪᱟᱞᱟᱣ ᱵᱟᱝ ᱦᱩᱭᱩᱜᱼᱟ ᱥᱮ ᱵᱮᱰ ᱨᱮ ᱵᱟᱝ ᱜᱤᱛᱤᱡ ᱦᱩᱭᱩᱜᱼᱟ, ᱛᱟᱦᱚᱞᱮ ᱱᱚᱝᱠᱟ ᱠᱷᱟᱱ ᱫᱚ ᱱᱚᱣᱟ ᱥᱚᱢᱚᱥᱥᱟ ᱫᱚ ᱥᱚᱞᱦᱮᱜ ᱛᱟᱵᱚᱱᱟ᱾ ᱮᱠᱟᱞ, ᱮᱠᱟᱞ, ᱮᱠᱟᱞ᱾ ᱢᱮᱱ ᱠᱮᱫ ᱜᱮᱭᱟᱢ ᱦᱟᱸᱜ, ᱟᱵᱚ ᱥᱟᱱᱛᱟᱲ ᱰᱚᱠᱴᱚᱨ ᱮᱥᱳᱥᱤᱭᱮᱥᱚᱱ ᱢᱮᱱᱟᱜ ᱜᱮᱭᱟ, ᱟᱨ ᱱᱩᱜᱼᱩ ᱱᱩᱠᱩ ᱰᱚᱠᱴᱚᱨ ᱮᱥᱳᱥᱤᱭᱮᱥᱚᱱ ᱵᱤᱵᱷᱤᱱᱱᱚ ᱡᱟᱭᱜᱟ ᱨᱮ ᱠᱟᱹᱢᱤ ᱦᱚᱸᱠᱚ ᱠᱟᱹᱢᱤ ᱜᱮᱭᱟ, ᱵᱟᱝ ᱨᱮᱱᱟᱜ ᱫᱚ ᱵᱟᱝ᱾ ᱢᱮᱱᱠᱷᱟᱱ ᱡᱟᱦᱟᱸ ᱞᱮᱠᱟ ᱠᱟᱹᱢᱤ ᱦᱩᱭᱩᱜ ᱫᱚᱨᱠᱟᱨ ᱠᱟᱱᱟ, ᱚᱱᱠᱟ ᱵᱟᱝ ᱧᱮᱞᱚᱜ ᱠᱟᱱᱟ᱾ ᱟᱫᱚ ᱩᱱᱠᱩ ᱱᱤᱭᱮ ᱛᱮᱦᱚᱸ ᱠᱤ ᱟᱢ ᱡᱟᱦᱟᱱᱟᱜ ᱮᱢ ᱨᱚᱯᱚᱲ ᱜᱟᱯᱟᱞ ᱢᱟᱨᱟᱣ ᱠᱟᱱᱟ ᱡᱮ ᱟᱵᱚᱨᱮᱱ ᱦᱚᱲ ᱡᱟᱦᱟᱸᱭ ᱫᱚ ᱫᱤᱠᱩ ᱛᱮ ᱩᱱᱟᱹᱜ ᱵᱟᱝ ᱠᱚ ᱨᱚᱲ ᱫᱟᱲᱮᱭᱟᱜᱼᱟ, ᱩᱱᱟᱹᱜ ᱪᱮᱴᱷᱟ ᱵᱟᱝ ᱠᱚ ᱨᱚᱲ ᱫᱟᱲᱮᱭᱟᱜᱼᱟ, ᱪᱟᱞᱟᱜ ᱛᱮᱦᱚᱸ ᱟᱢ ᱦᱚᱸᱢ ᱥᱤᱠᱟᱹᱨ ᱠᱮᱫ ᱜᱮᱭᱟ ᱡᱮ ᱞᱟᱹᱴᱩ ᱞᱟᱹᱴᱩ ᱦᱚᱥᱯᱤᱴᱟᱞ ᱪᱟᱞᱟᱜ ᱛᱮᱠᱚ ᱵᱚᱛᱚᱨᱚᱜᱼᱟ᱾ ᱟᱫᱚ ᱱᱩᱠᱩ ᱚᱠᱟ ᱞᱮᱠᱟ ᱯᱚᱨᱤᱥᱮᱵᱟ ᱮᱢ ᱜᱟᱱᱚᱜᱼᱟ, ᱱᱚᱣᱟ ᱠᱚ ᱩᱭᱦᱟᱹᱨ ᱵᱷᱟᱵᱽᱱᱟ ᱦᱩᱭ ᱠᱟᱱᱟ? ᱦᱮᱸ, ᱱᱚᱣᱟ ᱠᱚᱫᱚ ᱩᱭᱦᱟᱹᱨ ᱵᱷᱟᱵᱽᱱᱟ ᱦᱩᱭ ᱠᱟᱱᱟ᱾ ᱟᱞᱮ ᱡᱮᱞᱟ ᱣᱟᱨᱤ ᱥᱟᱛᱴᱤ ᱮᱥᱳᱥᱤᱭᱮᱥᱚᱱ ᱨᱮᱱᱟᱜ ᱵᱨᱟᱧᱪ ᱪᱟᱸᱜᱟ ᱢᱮᱱᱟᱜᱼᱟ ᱥᱮ ᱵᱨᱟᱧᱪ ᱢᱮᱱᱟᱜᱼᱟ, ᱱᱩᱠᱩ ᱵᱨᱟᱧᱪ ᱯᱨᱚᱛᱤ ᱨᱮᱱ ᱡᱚᱛᱚ ᱡᱟᱦᱟᱸᱭ ᱜᱟᱹᱠᱷᱩᱲᱤᱭᱟᱹ ᱠᱚ ᱢᱮᱱᱟᱜ ᱠᱚᱣᱟ ᱥᱮ ᱮᱠᱡᱤᱠᱤᱭᱩᱴᱤᱵᱷ ᱠᱚ ᱢᱮᱱᱟᱜ ᱠᱚᱣᱟ, ᱱᱚᱣᱟ ᱱᱤᱭᱮ ᱵᱷᱟᱵᱽᱱᱟ ᱪᱤᱱᱛᱟᱹᱧ ᱞᱟᱹᱭ ᱟᱠᱟᱫ ᱠᱚᱣᱟ᱾ ᱮᱛᱚᱦᱚᱵ ᱟᱠᱟᱫ ᱠᱚ, ᱜᱟᱞᱢᱟᱨᱟᱣ ᱠᱚ ᱮᱦᱚᱵ ᱟᱠᱟᱫᱼᱟ ᱪᱮᱫ ᱞᱮᱠᱟ ᱠᱟᱛᱮ ᱠᱚ ᱞᱟᱦᱟᱜᱼᱟ᱾ ᱠᱟᱨᱚᱱ ᱱᱚᱰᱮ ᱦᱚᱸ ᱟᱞᱮ ᱜᱟᱭᱱᱳᱠᱚᱞᱚᱡᱤᱥᱴ ᱢᱮᱱᱟᱜ ᱠᱚᱣᱟ, ᱯᱤᱰᱤᱭᱟᱴᱨᱤᱥᱤᱭᱟᱱ ᱢᱮᱱᱟᱜ ᱠᱚᱣᱟ, ᱢᱮᱰᱤᱥᱤᱱ ᱨᱮᱱ ᱢᱮᱱᱟᱜ ᱠᱚᱣᱟ, ᱥᱟᱨᱡᱟᱨᱤ ᱨᱮᱱ ᱦᱚᱲ ᱦᱚᱸ ᱢᱮᱱᱟᱜ ᱠᱚᱣᱟ᱾ ᱛᱚ ᱥᱟᱱᱟᱢ ᱠᱤᱪᱷᱩ ᱜᱮ ᱱᱩᱠᱩ ᱠᱚ ᱜᱟᱭᱤᱰ ᱫᱟᱲᱮᱭᱟᱠᱚᱣᱟ᱾ ᱛᱚ ᱱᱚᱣᱟ ᱱᱤᱭᱮ ᱠᱟᱹᱢᱤ ᱦᱚᱨᱟ ᱫᱚ ᱮᱦᱚᱵ ᱦᱩᱭ ᱟᱠᱟᱱᱟ᱾ ᱱᱚᱰᱮ ᱞᱟᱹᱭ ᱛᱮᱱᱟᱜ ᱢᱤᱫᱴᱮᱱ ᱫᱚ ᱟᱨᱚ ᱡᱟᱦᱟᱸ ᱢᱟᱨᱟᱝ ᱯᱨᱚᱵᱞᱮᱢ ᱧᱮᱞ ᱦᱩᱭ ᱟᱠᱟᱱᱟ, ᱡᱟᱦᱟᱸ ᱦᱩᱭᱩᱜ ᱠᱟᱱᱟ ᱴᱤᱱᱮᱡᱽ ᱯᱨᱮᱜᱱᱮᱱᱥᱤ᱾ ᱟᱵᱚ ᱫᱚ ᱟᱵᱚ ᱜᱤᱫᱽᱨᱟᱹ ᱠᱚᱫᱚ ᱟᱹᱰᱤ ᱠᱚᱢ ᱵᱚᱭᱮᱥ ᱨᱮᱜᱮ, ᱢᱟᱱᱮ 13-14 ᱠᱷᱚᱱᱟᱜ ᱜᱮ, 13 ᱠᱷᱚᱱᱟᱜ ᱜᱮᱠᱚ ᱵᱟᱯᱞᱟ ᱠᱚ ᱮᱦᱚᱵ ᱟᱠᱟᱱᱟ᱾ ᱟᱫᱚ ᱴᱤᱱᱮᱡᱽ ᱢᱮᱨᱮᱡᱽ, ᱱᱚᱣᱟ ᱴᱤᱱᱮᱡᱽ ᱢᱮᱨᱮᱡᱽ ᱦᱩᱭ ᱞᱮᱱᱠᱷᱟᱱ ᱴᱤᱱᱮᱡᱽ ᱯᱨᱮᱜᱱᱮᱱᱥᱤ ᱦᱩᱭᱩᱜ ᱠᱟᱱᱟ᱾ ᱚᱱᱟ ᱠᱷᱟᱹᱛᱤᱨ ᱟᱹᱰᱤ ᱮᱴᱠᱮᱴᱚᱬᱮ ᱨᱮᱠᱚ ᱯᱟᱲᱟᱜ ᱠᱟᱱᱟ ᱥᱮ ᱚᱱᱮᱠ ᱟᱹᱰᱤ ᱠᱤᱪᱷᱩ ᱠᱚᱢᱯᱞᱤᱠᱮᱥᱚᱱ ᱦᱩᱭᱩᱜ ᱠᱟᱱᱟ᱾ ᱛᱚ ᱱᱚᱣᱟ ᱦᱚᱸ ᱟᱹᱰᱤ ᱡᱳᱨ ᱧᱮᱞ ᱦᱩᱭᱩᱜ ᱠᱟᱱᱟ᱾ ᱥᱚᱢᱚᱥᱛᱚ ᱚᱯᱷᱤᱥᱟᱨᱤᱧ ᱞᱟᱹᱭ ᱟᱠᱟᱫ ᱠᱚᱣᱟ, ᱥᱟᱥᱛᱷᱚ ᱵᱷᱚᱵᱚᱱ ᱨᱮ ᱡᱟᱦᱟᱸᱭ ᱠᱚ ᱧᱮᱞᱮᱫᱼᱟ ᱠᱚ ᱥᱴᱮᱴ ᱞᱮᱵᱮᱞ ᱨᱮ, ᱡᱮ ᱱᱚᱣᱟ ᱱᱤᱭᱮᱛᱮ ᱵᱷᱟᱵᱽᱱᱟ ᱪᱤᱱᱛᱟᱹᱭ ᱯᱮ, ᱱᱚᱣᱟ ᱫᱚ ᱠᱚᱢ ᱜᱮ ᱦᱩᱭᱩᱜᱼᱟ᱾ ᱛᱚ ᱚᱱᱟ ᱱᱤᱭᱮ ᱟᱹᱰᱤ ᱠᱤᱪᱷᱩ ᱵᱷᱟᱵᱽᱱᱟ ᱪᱤᱱᱛᱟᱹ ᱠᱚ ᱠᱚᱨᱟᱣ ᱟᱠᱟᱫ᱾ ᱛᱮᱦᱮᱧ ᱜᱮ ᱚᱯᱷᱤᱥᱟᱨ ᱦᱮᱡ ᱠᱟᱛᱮ ᱞᱟᱹᱭ ᱠᱟᱣᱫᱤᱧᱟ ᱡᱮ ᱥᱮᱨ ᱱᱚᱝᱠᱟ ᱱᱚᱝᱠᱟᱧ ᱵᱮᱵᱚᱥᱛᱷᱟᱧ ᱦᱟᱛᱟᱣᱮᱫᱼᱟ᱾ ᱚᱱᱟᱜᱮ ᱠᱷᱩᱵ ᱥᱤᱜᱽᱨᱤ ᱜᱮ ᱟᱞᱮ ᱡᱟᱛᱮ ᱵᱚᱦᱩᱞ ᱯᱨᱚᱪᱟᱨ ᱵᱚᱱ, ᱱᱚᱣᱟ ᱫᱚ ᱥᱟᱢᱟᱡᱤᱠ ᱢᱤᱫᱴᱮᱱ ᱵᱮᱫᱷᱤ ᱠᱟᱱᱟ ᱡᱮ ᱴᱤᱱᱮᱡᱽ ᱯᱨᱮᱜᱱᱮᱱᱥᱤ, ᱚᱱᱟ ᱨᱮᱱᱟᱜ ᱟᱹᱰᱤ ᱠᱤᱪᱷᱩ ᱜᱮ ᱯᱷᱮᱠᱴᱟᱨ ᱢᱮᱱᱟᱜᱼᱟ᱾ ᱟᱵᱚ ᱡᱟᱦᱟᱸᱭ ᱵᱤᱨ ᱵᱩᱨᱩ ᱨᱮᱠᱚ ᱛᱟᱦᱮᱱᱟ, ᱩᱱᱠᱩ ᱟᱵᱚᱣᱟᱜ ᱠᱩᱲᱤ ᱜᱤᱫᱽᱨᱟᱹ ᱱᱤᱨᱟᱯᱚᱛᱛᱟ ᱥᱩᱱᱤᱥᱪᱤᱛ ᱞᱟᱹᱜᱤᱫ ᱛᱮ ᱡᱮ ᱵᱟᱝ ᱵᱤᱨ ᱵᱩᱨᱩ ᱨᱮ ᱛᱟᱦᱮᱱᱟᱭ, ᱤᱧ ᱫᱚᱧ ᱜᱚᱝ ᱠᱟᱛᱮ ᱤᱧ ᱦᱟᱞᱠᱟ ᱞᱮᱱ ᱜᱮ ᱥᱮ ᱩᱱᱤᱭᱟᱜ ᱱᱤᱨᱟᱯᱚᱛᱛᱟᱧ ᱮᱢ ᱞᱮᱜᱮ᱾ ᱱᱚᱣᱟ ᱦᱚᱸ ᱯᱷᱮᱠᱴᱟᱨ ᱠᱟᱱᱟ᱾ ᱱᱚᱣᱟ ᱠᱤᱱᱛᱩ ᱟᱵᱚ ᱥᱚᱢᱟᱡᱽ ᱨᱮᱱ ᱦᱚᱲ ᱦᱚᱸ, ᱟᱵᱚᱨᱮᱱ ᱥᱚᱢᱟᱡᱽ ᱨᱮᱱ ᱡᱟᱦᱟᱸ ᱠᱚ ᱥᱩᱥᱟᱹᱨᱤᱭᱟᱹ ᱠᱚ ᱢᱮᱱᱟᱜ ᱠᱚᱣᱟ, ᱡᱟᱦᱟᱸᱭ ᱠᱚ ᱪᱤᱱᱛᱟᱹ ᱵᱷᱟᱵᱽᱱᱟᱭᱟ, ᱩᱱᱠᱩ ᱦᱚᱸ ᱥᱟᱢᱟᱝ ᱦᱤᱡᱩᱜ ᱦᱩᱭᱩᱜ ᱛᱟᱠᱚᱣᱟ ᱡᱮ ᱱᱚᱣᱟ ᱪᱤᱠᱟ ᱠᱟᱛᱮ ᱵᱚᱱ ᱫᱟᱲᱮᱭᱟᱜᱼᱟ᱾ ᱛᱟᱦᱚᱞᱮ ᱮᱠᱞᱟ ᱫᱚ ᱥᱟᱥᱛᱷᱚ ᱫᱚᱯᱛᱚᱨ ᱫᱚ ᱵᱟᱭ ᱫᱟᱲᱮᱭᱟᱜᱼᱟ, ᱱᱚᱣᱟ ᱫᱚ ᱥᱟᱢᱟᱡᱤᱠ ᱫᱟᱭᱤᱛᱛᱚ ᱠᱟᱱᱟ, ᱱᱚᱣᱟ ᱥᱟᱢᱟᱡᱤᱠ ᱫᱟᱭᱤᱛᱛᱚ ᱵᱚᱱ ᱦᱟᱛᱟᱣᱟ᱾ ᱱᱚᱣᱟ ᱠᱷᱟᱹᱛᱤᱨ ᱱᱚᱣᱟ ᱠᱚ, ᱦᱮᱸ, ᱞᱟᱹᱭ ᱵᱮᱱ᱾ ᱴᱷᱤᱠ, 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 ᱴᱷᱤᱠ᱾ ᱢᱟ ᱞᱟᱹᱭ ᱤᱫᱤ ᱛᱟᱞᱟᱝ ᱢᱮ᱾ ᱛᱚ ᱟᱨ ᱢᱤᱫᱴᱮᱱ ᱱᱚᱣᱟ ᱡᱮ ᱠᱚᱴᱟ ᱤᱧ ᱢᱟᱱᱮ ᱯᱷᱳᱠᱟᱥᱰ ᱯᱚᱭᱮᱱᱴ ᱤᱧ ᱧᱮᱞ ᱜᱚᱫ ᱟᱠᱟᱫᱼᱟ, ᱡᱟᱦᱟᱸ ᱨᱮ ᱰᱮᱛᱷ ᱠᱚ ᱦᱩᱭᱩᱜ ᱠᱟᱱᱟ, ᱚᱱᱟ ᱵᱷᱤᱛᱨᱤ ᱢᱤᱫᱴᱮᱱ ᱧᱮᱞᱚᱜ ᱠᱟᱱᱟ ᱡᱮ ᱵᱤᱧ ᱜᱮᱨ ᱨᱮ ᱢᱨᱤᱛᱛᱩ᱾ ᱟᱹᱰᱤ ᱦᱟᱦᱟᱲᱟᱜ ᱜᱮ ᱧᱮᱞᱚᱜ ᱠᱟᱱᱟ᱾ ᱚᱠᱟᱨᱮ 36 ᱵᱚᱪᱷᱚᱨ ᱨᱮ ᱢᱤᱫᱴᱮᱱ ᱡᱩᱣᱟᱹᱱ ᱠᱚᱲᱟᱭ ᱵᱟᱹᱲᱤᱡᱚᱜ ᱠᱟᱱᱟ, ᱚᱠᱟ ᱨᱮᱫᱚ ᱠᱟᱹᱴᱤᱡ ᱜᱤᱫᱽᱨᱟᱹᱭ ᱵᱟᱹᱲᱤᱡᱚᱜ ᱠᱟᱱᱟ᱾ ᱱᱚᱣᱟ ᱨᱮᱱᱟᱜ ᱞᱟᱹᱭ ᱛᱮᱱᱟᱜ ᱫᱚ ᱡᱚᱛᱚ ᱠᱷᱚᱱᱟᱜ ᱡᱚᱛᱚ ᱵᱮᱰᱮᱰ PHC ᱠᱚᱨᱮ, ᱡᱟᱦᱟᱸ ᱠᱚᱨᱮ ᱨᱩᱜᱤ ᱠᱚ ᱵᱷᱚᱨᱛᱤ ᱠᱚᱣᱟ, ᱵᱞᱚᱠ ᱠᱷᱚᱱ ᱮᱦᱚᱵ ᱠᱟᱛᱮ ᱥᱟᱱᱟᱢ ᱨᱮᱜᱮ ᱠᱤᱱᱛᱩ ᱚᱱᱟ ᱤᱧᱡᱮᱠᱥᱚᱱ ᱫᱚ ᱧᱟᱯᱟᱢᱟ, ᱮᱵᱚᱝ ᱩᱱᱠᱩ ᱰᱟᱠᱛᱟᱨ ᱵᱟᱹᱵᱩ ᱦᱚᱸ ᱟᱹᱰᱤ ᱠᱚ ᱥᱠᱤᱞᱰ ᱜᱮᱭᱟ ᱡᱮ ᱚᱸᱰᱮ ᱠᱚ ᱪᱤᱠᱤᱛᱥᱟ ᱫᱟᱲᱮᱭᱟᱠᱚᱣᱟ᱾ ᱥᱩᱛᱚᱨᱟᱝ ᱡᱩᱫᱤ ᱟᱵᱚ ᱡᱟᱦᱟᱸᱭ ᱜᱮ ᱵᱤᱧ ᱜᱮᱨ ᱥᱮ ᱵᱤᱧ ᱛᱚᱜᱟᱜ ᱞᱮᱱᱠᱷᱟᱱ ᱫᱚ ᱟᱵᱚ ᱥᱚᱸᱜᱮ ᱥᱚᱸᱜᱮ ᱦᱟᱥᱯᱟᱛᱟᱞ ᱵᱚᱱ ᱪᱟᱞᱟᱜᱼᱟ᱾ ᱚᱱᱟ ᱵᱤᱧ ᱜᱮᱨ ᱞᱟᱹᱜᱤᱫ ᱛᱮ ᱟᱨ ᱢᱤᱫᱴᱮᱱ ᱟᱹᱰᱤ ᱢᱟᱱᱮ ᱠᱟᱛᱷᱟ ᱡᱟᱦᱟᱸ ᱟᱵᱚ ᱵᱟᱵᱚᱱ ᱵᱩᱡᱽ ᱫᱟᱲᱮᱭᱟᱜᱼᱟ ᱡᱮ ᱩᱱᱠᱩ ᱠᱟᱞᱳ ᱪᱤᱛᱤ ᱥᱮ ᱦᱮᱸᱫᱮ ᱵᱤᱧ, ᱦᱮᱸᱫᱮ ᱪᱤᱛᱤ ᱡᱟᱦᱟᱸ ᱠᱚ ᱜᱮᱜᱮᱨ ᱟᱠᱚ, ᱩᱱᱠᱩ ᱫᱚ ᱢᱤᱫᱴᱮᱱ ᱱᱚᱴᱳᱨᱤᱭᱟᱥ ᱠᱚ ᱢᱮᱛᱟ ᱠᱚ ᱠᱟᱱᱟ᱾ ᱠᱟᱨᱚᱱ ᱩᱱᱠᱩ ᱫᱚ ᱡᱚᱠᱷᱚᱱ ᱜᱮᱨ ᱢᱮᱭᱟ, ᱟᱢ ᱫᱚ ᱦᱟᱹᱥᱩ ᱦᱚᱸ ᱵᱟᱝ ᱦᱟᱹᱥᱩ ᱢᱮᱭᱟ, ᱯᱷᱩᱞᱟᱹᱣ ᱦᱚᱸ ᱵᱟᱝ ᱯᱷᱩᱞᱟᱹᱜ ᱛᱟᱢᱟ, ᱡᱟᱦᱟᱸ ᱞᱮᱠᱟ ᱵᱩᱡᱽ ᱦᱚᱸ ᱵᱟᱢ ᱵᱩᱡᱽ ᱫᱟᱲᱮᱭᱟᱜᱼᱟ᱾ ᱮᱠᱫᱚᱢ ᱵᱟᱹᱭ ᱵᱟᱹᱭ ᱛᱮ ᱱᱚᱣᱟ ᱫᱚ ᱵᱤᱥ ᱨᱟᱠᱟᱵ ᱮᱱ ᱠᱷᱟᱱ ᱫᱚ ᱟᱢ ᱫᱚ ᱥᱮᱛᱟᱜ ᱵᱮᱲᱟ ᱛᱮᱜᱮ ᱟᱢ ᱫᱚ ᱱᱤᱭᱩᱨᱳᱴᱚᱠᱥᱤᱠ ᱠᱟᱱᱟ, ᱢᱮᱫ ᱠᱚ ᱡᱤᱯᱤ ᱡᱤᱯᱤᱜ ᱛᱟᱢᱟ, ᱨᱚᱲ ᱵᱟᱢ ᱨᱚᱲ ᱫᱟᱲᱮᱭᱟᱜᱼᱟ, ᱞᱚᱱᱰᱨᱤ ᱠᱚ ᱤᱭᱟᱹ ᱠᱟᱛᱮ ᱟᱢ ᱫᱚ ᱵᱟᱹᱲᱤᱡ ᱦᱚᱸᱢ ᱵᱟᱹᱲᱤᱡ ᱫᱟᱲᱮᱭᱟᱜᱼᱟ᱾ ᱚᱱᱟ ᱦᱚᱛᱮᱡ ᱛᱮ ᱞᱟᱹᱭᱚᱜᱚᱜ ᱠᱟᱱᱟ ᱡᱮ ᱟᱵᱚ ᱫᱚ ᱚᱛ ᱠᱚᱨᱮ ᱫᱚ ᱵᱟᱵᱚᱱ ᱜᱤᱛᱤᱡ ᱵᱟᱲᱟᱜᱼᱟ᱾ ᱟᱵᱚ ᱫᱚ ᱢᱚᱥᱟᱨᱤ ᱵᱚᱱ ᱠᱷᱟᱴᱟᱣᱟ, ᱪᱮᱛᱟᱱ ᱨᱮᱵᱚᱱ ᱜᱤᱛᱤᱡᱼᱟ, ᱯᱟᱥᱮ ᱡᱷᱩᱲ ᱡᱷᱟᱵᱟᱲ ᱠᱚᱫᱚ ᱵᱟᱵᱚᱱ ᱫᱚᱦᱚᱭᱟ, ᱡᱟᱦᱟᱸ ᱠᱚᱨᱮ ᱠᱚ ᱛᱟᱦᱮᱸ ᱫᱟᱲᱮᱭᱟᱜᱼᱟ᱾ ᱱᱚᱣᱟ ᱫᱚ ᱟᱹᱰᱤ ᱢᱟᱨᱟᱝ ᱢᱤᱫᱴᱮᱱ ᱯᱷᱳᱠᱟᱥ ᱯᱚᱭᱮᱱᱴ ᱤᱧ ᱧᱮᱞ ᱠᱟᱜ ᱡᱮ ᱱᱚᱣᱟ ᱡᱩᱫᱤ ᱵᱚᱱ ᱠᱚᱨᱟᱣ ᱫᱟᱲᱮᱭᱟᱜᱼᱟ, ᱟᱹᱰᱤ ᱩᱛᱟᱹᱨ ᱵᱚᱱ ᱵᱟᱧᱪᱟᱣ ᱫᱟᱲᱮᱭᱟᱜᱼᱟ᱾ ᱧᱮᱞᱮᱫᱼᱟ ᱵᱚᱱ ᱟᱵᱚ ᱟᱹᱫᱤᱵᱟᱹᱥᱤ ᱜᱟᱛᱟᱠ ᱨᱮᱱ ᱜᱮ ᱵᱤᱨ ᱵᱩᱨᱩ ᱠᱚᱨᱮ ᱵᱚᱱ ᱛᱟᱦᱮᱱᱟ, ᱱᱩᱠᱩ ᱜᱮ ᱵᱮᱥᱤ ᱠᱚ ᱱᱚᱣᱟ ᱛᱮᱠᱚ ᱜᱷᱟᱹᱞᱚᱜ ᱠᱟᱱᱟ᱾ ᱮᱠᱟᱞ, ᱮᱠᱟᱞ, ᱮᱠᱟᱞ᱾ ᱜᱚᱢᱠᱮ, ᱱᱚᱜᱼᱚᱭ ᱦᱟᱸᱜ ᱠᱟᱹᱢᱤ ᱨᱮᱱᱟᱜ ᱟᱢᱟᱜ ᱠᱟᱹᱢᱤ ᱱᱩᱱ ᱢᱟᱨᱟᱝ ᱢᱤᱫᱴᱮᱱ ᱦᱩᱫᱟᱹ ᱟᱢᱮᱢ ᱧᱟᱢ ᱟᱠᱟᱫᱟ᱾ ᱟᱭᱢᱟ ᱦᱚᱲ ᱜᱮ ᱱᱚᱝᱠᱟ ᱦᱚᱸ ᱟᱸᱡᱚᱢ ᱟᱠᱟᱱᱟ ᱡᱮ ᱱᱚᱣᱟ ᱠᱚ ᱯᱚᱫᱽ ᱠᱚ ᱵᱟᱝ ᱠᱚ ᱦᱟᱛᱟᱣ ᱞᱟᱹᱜᱤᱫᱚᱜᱼᱟ᱾ ᱟᱫᱚ ᱱᱚᱣᱟ ᱯᱚᱫᱽ ᱨᱮ ᱛᱟᱦᱮᱸ ᱠᱟᱛᱮ ᱠᱟᱹᱢᱤ ᱛᱤᱱᱟᱹᱜ ᱜᱟᱱ ᱴᱟᱯᱟ ᱥᱮ ᱚᱠᱟ ᱞᱮᱠᱟᱢ ᱟᱴᱠᱟᱨᱮᱫ ᱛᱟᱵᱚᱱᱟ? ᱴᱟᱯ ᱢᱟᱪᱚ ᱟᱹᱰᱤ ᱜᱮ ᱴᱟᱯ, ᱥᱤᱧ ᱧᱤᱫᱟᱹ ᱡᱟᱹᱯᱤᱫ ᱦᱚᱸ ᱡᱟᱹᱱᱤᱡ ᱵᱟᱹᱧ ᱡᱟᱹᱯᱤᱫ ᱫᱟᱲᱮᱭᱟᱜ ᱠᱟᱱᱟ, ᱠᱟᱨᱚᱱ ᱱᱚᱣᱟ ᱠᱚᱫᱚ ᱠᱷᱩᱵ ᱪᱤᱱᱛᱟᱹ ᱵᱷᱟᱵᱽᱱᱟ ᱦᱩᱭᱩᱜ ᱠᱟᱱᱟ᱾ ᱥᱟᱨᱟ ᱨᱟᱡᱽᱡᱚ ᱨᱮᱱᱟᱜ ᱯᱨᱚᱛᱛᱮᱠᱴᱤ 26ᱴᱤ ᱯᱨᱳᱜᱨᱟᱢ ᱢᱮᱱᱟᱜᱼᱟ, ᱡᱚᱱᱚᱥᱟᱥᱛᱷᱚ ᱡᱮ ᱯᱟᱵᱽᱞᱤᱠ ᱦᱮᱞᱛᱷ ᱢᱤᱫᱴᱮᱱ ᱯᱨᱳᱜᱨᱟᱢ ᱢᱮᱱᱟᱜᱼᱟ, 26ᱴᱤ ᱜᱟᱱ ᱯᱨᱳᱜᱨᱟᱢ ᱢᱮᱱᱟᱜᱼᱟ᱾ ᱡᱚᱛᱚ ᱯᱨᱳᱜᱨᱟᱢ ᱜᱮ ᱧᱮᱞ ᱦᱩᱭᱩᱜ ᱛᱤᱧᱟ᱾ ᱴᱤᱵᱤ ᱢᱮᱱᱟᱜᱼᱟ, ᱞᱮᱯᱨᱳᱥᱤ ᱢᱮᱱᱟᱜᱼᱟ, ᱠᱚᱢᱤᱭᱩᱱᱤᱠᱮᱵᱚᱞ ᱰᱤᱡᱤᱡᱽ ᱢᱮᱱᱟᱜᱼᱟ, ᱥᱩᱜᱟᱨ ᱨᱮᱱᱟᱜ ᱢᱮᱱᱟᱜᱼᱟ, ᱥᱟᱱᱟᱢ ᱠᱚᱜᱮ, ᱜᱚᱜᱚ ᱛᱟᱠᱚ ᱢᱮᱱᱟᱜ ᱠᱚᱣᱟ, ᱜᱤᱫᱽᱨᱟᱹᱣᱟᱜ ᱢᱮᱱᱟᱜ ᱛᱟᱠᱚᱣᱟ, ᱮᱰᱳᱞᱮᱥᱮᱱᱥ ᱨᱮᱱᱟᱜ ᱢᱮᱱᱟᱜ ᱛᱟᱠᱚᱣᱟ, ᱦᱟᱲᱟᱢ ᱠᱚᱣᱟᱜ ᱢᱮᱱᱟᱜ ᱛᱟᱠᱚᱣᱟ, ᱟᱹᱰᱤ ᱱᱟᱱᱟ ᱦᱩᱱᱟᱹᱨ ᱠᱟᱹᱢᱤ ᱦᱚᱨᱟ ᱢᱮᱱᱟᱜᱼᱟ᱾ ᱛᱚ ᱠᱟᱹᱢᱤ ᱦᱚᱨᱟ ᱫᱚ ᱡᱚᱛᱚ ᱠᱚ ᱚᱯᱷᱤᱥᱟᱨ ᱢᱮᱱᱟᱜ ᱠᱚᱣᱟ, ᱢᱮᱱᱠᱷᱟᱱ ᱤᱧ ᱛᱚᱨᱚᱯ ᱠᱷᱚᱱᱟᱜ ᱢᱤᱫᱴᱮᱱ ᱜᱟᱭᱰᱮᱱᱥ ᱪᱟᱞᱟᱣ ᱞᱮᱱᱠᱷᱟᱱ ᱫᱚ ᱚᱱᱟ ᱠᱚ ᱱᱟᱥᱮᱱᱟᱜ ᱡᱳᱨ ᱠᱟᱛᱮ ᱠᱚ ᱠᱚᱨᱟᱣᱟ᱾ ᱚᱱᱟ ᱦᱚᱛᱮᱡ ᱛᱮ ᱥᱤᱧ ᱧᱤᱫᱟᱹ ᱵᱷᱟᱵᱽᱱᱟᱭᱟᱹᱧ ᱡᱮ ᱚᱠᱟᱴᱟᱜ ᱤᱧ ᱞᱟᱦᱟᱭᱟ, ᱚᱠᱟᱴᱟᱜ ᱤᱧ ᱡᱳᱨᱟᱜᱼᱟ, ᱚᱠᱟᱴᱟᱜ ᱛᱮ ᱠᱚᱨᱟᱣ ᱞᱮᱠᱷᱟᱱ ᱥᱚᱦᱚᱡ ᱛᱮ ᱥᱚᱞᱦᱮᱜ ᱛᱟᱵᱚᱱᱟ ᱯᱨᱚᱵᱞᱮᱢ, ᱚᱠᱟᱨᱮ ᱮᱴᱠᱮᱴᱚᱬᱮ ᱢᱮᱱᱟᱜᱼᱟ᱾ ᱱᱚᱣᱟ ᱠᱚᱫᱚ ᱱᱟᱥᱮᱱᱟᱜ ᱫᱚ ᱠᱚᱴᱷᱤᱱ ᱫᱚ ᱠᱚᱴᱷᱤᱱ ᱜᱮᱭᱟ᱾ 1.5 ᱢᱟᱥ ᱥᱚᱢᱚᱭ ᱦᱩᱭ ᱠᱟᱱᱟ᱾ ᱪᱮᱥᱴᱟᱭᱟᱹᱧ, ᱧᱮᱞᱚᱜᱚᱜᱼᱟ ᱥᱟᱢᱟᱝ ᱥᱮᱫ᱾ ᱮᱠᱟᱞ, ᱮᱠᱟᱞ᱾ ᱞᱟᱦᱟ ᱚᱠᱟ ᱞᱮᱠᱟ ᱯᱚᱨᱤᱵᱚᱨᱛᱚᱱᱮᱢ ᱧᱮᱞ ᱮᱫᱟ? ᱟᱢ ᱞᱟᱦᱟᱨᱮ ᱚᱠᱟ ᱞᱮᱠᱟ ᱛᱟᱦᱮᱸ ᱠᱟᱱᱟ ᱥᱟᱥᱛᱷᱚ ᱯᱚᱨᱤᱥᱮᱵᱟ ᱠᱚ ᱥᱮ ᱯᱚᱨᱤᱠᱟᱴᱷᱟᱢᱳ ᱠᱚ, ᱟᱨ ᱱᱤᱛ ᱚᱠᱟ ᱞᱮᱠᱟ ᱪᱮᱧᱡᱚᱜ ᱠᱟᱱ ᱞᱮᱠᱟᱢ ᱧᱮᱞᱮᱫᱼᱟ ᱥᱮ ᱵᱟᱝᱟ? ᱱᱚᱣᱟ ᱫᱚ 1.5 ᱢᱟᱥ ᱦᱩᱭᱱᱟ, ᱥᱩᱛᱚᱨᱟᱝ ᱪᱮᱧᱡᱽ ᱛᱤᱱᱟᱹᱜ ᱜᱟᱱ ᱦᱩᱭᱩᱜ ᱠᱟᱱᱟ, ᱢᱮᱱᱠᱷᱟᱱ ᱫᱚ ᱨᱟᱹᱥᱠᱟᱹ ᱨᱮᱱᱟᱜ ᱠᱟᱛᱷᱟ ᱡᱮ ᱱᱮᱛᱟᱨ ᱫᱚ ᱟᱞᱮ ᱡᱟᱦᱟᱸ ᱯᱨᱚᱠᱚᱞᱯᱚ ᱞᱮ ᱦᱟᱛᱟᱣ ᱠᱟᱜᱼᱟ, ᱚᱱᱟ ᱫᱚ ᱦᱩᱭᱩᱜ ᱠᱟᱱᱟ ᱤᱱᱰᱤᱭᱟᱱ ᱯᱟᱵᱽᱞᱤᱠ ᱦᱮᱞᱛᱷ ᱥᱴᱮᱱᱰᱟᱨᱰ ᱧᱩᱛᱩᱢ ᱛᱮ ᱢᱤᱫᱴᱮᱱ ᱯᱨᱚᱠᱚᱞᱯᱚ ᱦᱟᱛᱟᱣ ᱦᱩᱭ ᱠᱟᱱᱟ, ᱡᱟᱦᱟᱸ ᱫᱚ ᱱᱚᱣᱟ ᱫᱚ 16 ᱯᱷᱟᱭᱱᱟᱱᱥ ᱠᱚᱢᱤᱥᱚᱱ ᱨᱮ ᱚᱱᱟ ᱫᱚ ᱴᱟᱠᱟ ᱫᱚ ᱥᱟᱵ ᱫᱚᱦᱚ ᱦᱩᱭ ᱠᱟᱱᱟ᱾ ᱚᱱᱟᱨᱮ upgradation of the human resource, ᱢᱟᱱᱮ ᱡᱟᱦᱟᱸ ᱠᱚᱨᱮ ᱡᱟᱦᱟᱸ ᱛᱤᱱᱟᱹᱜ ᱵᱷᱮᱠᱮᱱᱥᱤ ᱢᱮᱱᱟᱜᱼᱟ, ᱚᱱᱟ ᱠᱚ ᱯᱩᱨᱚᱱ ᱜᱟᱱᱚᱜᱼᱟ᱾ ᱟᱯᱜᱨᱮᱰᱮᱥᱚᱱ ᱚᱯᱷ the infrastructure, ᱡᱟᱦᱟᱸ ᱠᱚ ᱨᱟᱹᱯᱩᱫ ᱚᱲᱟᱜ ᱠᱚ ᱢᱮᱱᱟᱜᱼᱟ, ᱥᱮ ᱦᱚᱥᱯᱤᱴᱟᱞ ᱠᱚ ᱢᱮᱱᱟᱜᱼᱟ, ᱥᱮ ᱡᱩᱛ ᱧᱚᱜ ᱥᱟᱺᱦᱤᱡ ᱵᱟᱹᱱᱩᱜᱼᱟ, ᱚᱱᱟ ᱦᱚᱸ ᱜᱟᱱᱚᱜᱼᱟ᱾ ᱚᱸᱰᱮ ᱥᱠᱤᱞ ᱰᱮᱵᱷᱞᱚᱯᱢᱮᱱᱴ ᱜᱟᱱᱚᱜᱼᱟ, ᱡᱟᱦᱟᱸ ᱨᱮ ᱡᱮ ᱱᱚᱞᱮᱡᱽ ᱠᱚᱢ ᱢᱮᱱᱟᱜ ᱛᱟᱠᱚᱣᱟ ᱥᱮ ᱜᱷᱟᱴᱛᱤ ᱢᱮᱱᱟᱜ ᱛᱟᱠᱚᱣᱟ, ᱡᱟᱦᱟᱸ ᱠᱷᱚᱱᱟᱜ ᱡᱟᱦᱟᱸ ᱵᱤᱵᱷᱤᱱᱱᱚ ᱠᱟᱹᱢᱤᱭᱟᱠᱚ, ᱡᱟᱦᱟᱸᱭ ᱠᱚ ᱱᱟᱨᱥᱤᱝ ᱠᱷᱚᱱᱟᱜ ᱮᱦᱚᱵ ᱠᱟᱛᱮ, ᱢᱮᱰᱤᱠᱮᱞ ᱚᱯᱷᱤᱥᱟᱨ ᱠᱷᱚᱱᱟᱜ ᱮᱦᱚᱵ ᱠᱟᱛᱮ, ᱩᱱᱠᱩ ᱦᱚᱸ ᱟᱨᱚ ᱥᱚᱠᱛᱚ ᱯᱚᱠᱛᱚ ᱠᱚᱨᱟᱣ ᱜᱟᱱᱚᱜᱼᱟ᱾ ᱮᱵᱚᱝ ᱯᱟᱵᱽᱞᱤᱠ ᱦᱮᱞᱛᱷ ᱢᱤᱫᱴᱮᱱ ᱥᱴᱮᱱᱰᱟᱨᱰ ᱴᱨᱤᱴᱢᱮᱱᱴ ᱯᱨᱳᱴᱳᱠᱚᱞ ᱦᱚᱸ ᱛᱮᱭᱟᱨ ᱨᱮᱱᱟᱜ ᱵᱮᱵᱚᱥᱛᱷᱟ ᱦᱩᱭᱩᱜ ᱠᱟᱱᱟ, ᱡᱟᱦᱟᱸᱛᱮ ᱠᱚ ᱡᱟᱦᱟᱸᱭ ᱜᱮ ᱰᱟᱠᱛᱟᱨ ᱵᱟᱹᱵᱩ ᱱᱟᱣᱟ ᱠᱚ ᱵᱚᱞᱚ ᱞᱮᱱᱠᱷᱟᱱ ᱠᱚ ᱵᱩᱡᱟ ᱡᱮ ᱯᱟᱵᱽᱞᱤᱠ ᱦᱮᱞᱛᱷ ᱵᱚᱞᱚ ᱞᱮᱱᱠᱷᱟᱱ ᱪᱤᱠᱤᱛᱥᱟ ᱨᱮᱱᱟᱜ ᱢᱤᱫᱴᱮᱱ ᱵᱳᱭ, ᱠᱤᱛᱟᱵ ᱛᱟᱦᱮᱱᱟ᱾ ᱩᱱᱠᱩ ᱯᱟᱲᱦᱟᱣ ᱢᱟᱪᱚ ᱟᱹᱰᱤ ᱠᱤᱪᱷᱩ ᱜᱮᱠᱚ ᱯᱟᱲᱦᱟᱣ ᱟᱠᱟᱫᱼᱟ, ᱢᱮᱱᱠᱷᱟᱱ ᱫᱚ ᱱᱚᱰᱮ ᱡᱚᱠᱷᱚᱱ ᱢᱟᱴᱷ ᱨᱮᱠᱚ ᱦᱤᱡᱩᱜ ᱠᱟᱱᱟ, ᱯᱷᱤᱞᱰ ᱨᱮᱠᱚ ᱦᱤᱡᱩᱜ ᱠᱟᱱᱟ, ᱚᱸᱰᱮ ᱫᱚ ᱮᱠᱞᱟ ᱜᱮ ᱠᱟᱹᱢᱤ ᱦᱩᱭᱩᱜ ᱛᱟᱠᱚᱣᱟ᱾ ᱢᱤᱫᱴᱮᱱ ᱢᱮᱰᱤᱠᱮᱞ ᱠᱚᱞᱮᱡᱽ ᱨᱮ ᱩᱱᱤ ᱪᱮᱛᱟᱱ ᱨᱮ ᱪᱷᱟᱛᱟ ᱫᱟᱨᱮ ᱞᱮᱠᱟ ᱟᱨᱚ ᱥᱤᱱᱤᱭᱟᱨ ᱠᱚᱠᱚ ᱛᱟᱦᱮᱱᱟ, ᱠᱤᱱᱛᱩ ᱱᱚᱰᱮ ᱡᱚᱠᱷᱚᱱᱮ ᱦᱤᱡᱩᱜ ᱟᱭ, ᱮᱠᱞᱟ ᱜᱮ ᱠᱟᱹᱢᱤ ᱦᱩᱭᱩᱜ ᱛᱟᱭᱟ᱾ ᱚᱱᱟ ᱠᱷᱟᱹᱛᱤᱨ ᱩᱱᱠᱩ ᱜᱚᱲᱚ ᱥᱚᱯᱚᱦᱚᱫ ᱞᱟᱹᱜᱤᱫ ᱛᱮᱦᱚᱸ ᱟᱞᱮ ᱥᱴᱮᱱᱰᱟᱨᱰ ᱴᱨᱤᱴᱢᱮᱱᱴ ᱯᱨᱳᱴᱳᱠᱚᱞ ᱨᱮᱱᱟᱜ ᱢᱤᱫᱴᱮᱱ ᱵᱚᱱᱫᱳᱵᱚᱥᱛᱚ ᱞᱮ ᱠᱚᱨᱟᱣᱮᱫᱼᱟ᱾ ᱚᱱᱟ ᱠᱚ ᱛᱟᱪᱷᱟᱲᱟ ᱯᱨᱚᱛᱛᱮᱠᱴᱤ ᱠᱷᱮᱛᱨᱮ ᱧᱮᱞᱚᱜ ᱠᱟᱱᱟ ᱡᱮ ᱴᱮᱞᱤ ᱢᱮᱰᱤᱥᱤᱱ ᱨᱮᱱᱟᱜ ᱢᱤᱫᱴᱮᱱ ᱵᱮᱵᱚᱥᱛᱷᱟ ᱢᱮᱱᱟᱜᱼᱟ᱾ ᱡᱟᱦᱟᱸ ᱠᱚ ᱢᱚᱱᱮ ᱠᱚᱨᱮ ᱛᱮᱦᱮᱧ ᱵᱟᱸᱠᱩᱲᱟ ᱡᱮ ᱥᱚᱫᱚᱨ ᱠᱷᱟᱛᱲᱟ ᱨᱮ ᱫᱩᱲᱩᱵ ᱠᱟᱛᱮ ᱡᱟᱦᱟᱸᱭᱟᱜ ᱠᱳᱱᱳ ᱦᱟᱨᱴ ᱮᱴᱟᱠ ᱦᱩᱭᱱᱟ, ᱚᱱᱟ ᱴᱮᱞᱤ ᱠᱟᱨᱰᱤᱭᱳ ᱢᱟᱫᱽᱫᱷᱚᱢᱮ ᱩᱱᱤ ᱰᱟᱠᱛᱟᱨ ᱵᱟᱹᱵᱩᱭ ᱵᱩᱡᱟ, ᱩᱱᱤ ᱮᱠᱫᱚᱢ SSKM ᱨᱮᱱ ᱱᱳᱰᱟᱞ ᱢᱮᱱᱟᱭᱟ, ᱩᱱᱤ ᱥᱟᱞᱟᱜ ᱡᱳᱜᱟᱡᱳᱜᱽ ᱠᱟᱛᱮ ᱡᱮ ᱰᱟᱠᱛᱟᱨ ᱵᱟᱹᱵᱩ ᱪᱮᱫ ᱮᱢ ᱜᱟᱱᱚᱜᱼᱟ, ᱪᱮᱫ ᱠᱚᱨᱟᱣ ᱜᱟᱱᱚᱜᱼᱟ, ᱚᱱᱟ ᱦᱚᱸ ᱯᱚᱨᱟᱢᱚᱨᱥᱚ ᱦᱟᱛᱟᱣ ᱠᱟᱛᱮ ᱱᱮᱛᱟᱨ ᱫᱚ ᱟᱛᱳ ᱫᱤᱦᱟᱹᱛ ᱨᱮᱦᱚᱸ ᱪᱤᱠᱤᱛᱥᱟ ᱦᱩᱭᱩᱜ ᱠᱟᱱᱛᱮ ᱟᱹᱰᱤ ᱩᱛᱟᱹᱨ ᱠᱚ ᱵᱟᱧᱪᱟᱣ ᱟᱠᱟᱱᱟ᱾ ᱱᱚᱜᱼᱚᱭ ᱱᱚᱝᱠᱟ ᱴᱮᱞᱤ ᱠᱟᱨᱰᱤᱭᱳ ᱢᱮᱱᱟᱜᱼᱟ, ᱴᱮᱞᱤ ᱱᱤᱭᱩᱨᱳ ᱢᱮᱱᱟᱜᱼᱟ, ᱡᱮ ᱚᱱᱟ ᱥᱴᱨᱳᱠ ᱠᱚ ᱦᱩᱭ ᱞᱮᱱᱠᱷᱟᱱ ᱪᱮᱫ ᱠᱚ ᱪᱤᱠᱟᱹᱭᱟ, ᱥᱟᱺᱜᱤᱧ ᱫᱤᱥᱚᱢ ᱢᱤᱫᱴᱮᱱ ᱰᱟᱠᱛᱟᱨ ᱵᱟᱹᱵᱩ ᱵᱟᱭ ᱵᱩᱡᱽ ᱫᱟᱲᱮᱭᱟᱜ ᱠᱟᱱᱟ, ᱚᱸᱰᱮ ᱦᱚᱸ ᱠᱤᱱᱛᱩ ᱱᱚᱣᱟ ᱠᱚᱱᱥᱟᱞᱴᱮᱥᱚᱱ ᱠᱟᱛᱮ ᱜᱟᱱᱚᱜ ᱠᱟᱱᱟ᱾ ᱟᱨᱚ ᱴᱮᱞᱤ ᱢᱮᱰᱤᱥᱤᱱ ᱡᱟᱦᱟᱸ ᱢᱮᱱᱟᱜᱼᱟ, ᱚᱱᱟ ᱨᱮᱫᱚ ᱚᱲᱟᱜ ᱨᱮ ᱫᱩᱲᱩᱵ ᱠᱟᱛᱮ ᱜᱮ ᱟᱢ ᱩᱱᱤ ᱠᱚᱢᱤᱭᱩᱱᱤᱴᱤ ᱦᱮᱞᱛᱷ ᱚᱯᱷᱤᱥᱟᱨ ᱡᱩᱫᱤᱢ ᱯᱷᱳᱱ ᱟᱭᱟ, ᱩᱱᱤ ᱞᱟᱹᱭ ᱜᱚᱫᱟᱭ ᱡᱮ ᱱᱚᱝᱠᱟ ᱱᱚᱝᱠᱟ, ᱩᱱᱤ ᱥᱚᱸᱜᱮ ᱥᱚᱸᱜᱮ ᱟᱨᱚ ᱰᱟᱠᱛᱟᱨ ᱵᱟᱹᱵᱩᱭ ᱥᱟᱵ ᱟᱭᱟ ᱡᱮ ᱴᱮᱞᱤᱯᱷᱳᱱ ᱡᱮ ᱞᱟᱡ ᱦᱟᱹᱥᱩᱧ ᱠᱟᱱᱟ, ᱱᱤᱱᱟᱹᱜ ᱵᱟᱨ ᱞᱟᱡ ᱦᱟᱹᱥᱩᱧ ᱠᱟᱱᱟ, ᱱᱚᱝᱠᱟ ᱦᱟᱹᱥᱩᱧ ᱠᱟᱱᱟ᱾ ᱛᱟᱦᱞᱮ ᱩᱱᱤ ᱦᱚᱸ ᱠᱤᱱᱛᱩ ᱱᱮᱛᱟᱨ ᱫᱚ ᱜᱟᱭᱤᱰ ᱫᱟᱲᱮᱭᱟᱢᱟ ᱡᱮ ᱯᱨᱟᱭᱢᱟᱨᱤ ᱪᱤᱠᱤᱛᱥᱟ ᱞᱟᱹᱜᱤᱫ ᱫᱚ ᱟᱢ ᱫᱚ ᱩᱱᱟᱹᱜ ᱥᱟᱺᱜᱤᱧ ᱫᱚ ᱪᱟᱞᱟᱣ ᱵᱟᱝ ᱦᱩᱭᱩᱜ ᱠᱟᱱ ᱛᱟᱢᱟ᱾ ᱢᱟᱱᱮ ᱴᱮᱞᱤᱢᱮᱰᱤᱥᱤᱱ ᱨᱮᱱᱟᱜ ᱵᱮᱵᱚᱥᱛᱷᱟ ᱦᱟᱛᱟᱣ ᱠᱟᱛᱮ ᱜᱮ ᱚᱲᱟᱜ ᱠᱷᱚᱱᱟᱜ ᱜᱮ ᱚᱱᱛᱚᱛᱚ ᱧᱟᱢ ᱫᱟᱲᱮᱭᱟᱜᱼᱟ ᱡᱮ ᱢᱤᱫᱴᱮᱱ ᱠᱟᱹᱴᱤᱡ ᱢᱟᱨᱟᱝ ᱨᱩᱣᱟᱹ ᱦᱟᱹᱥᱩ ᱠᱚᱫᱚ ᱪᱤᱠᱤᱛᱥᱟ ᱫᱚ ᱜᱟᱱᱚᱜ ᱠᱟᱱᱟ᱾ ᱮᱠᱟᱞ, ᱮᱠᱟᱞ, ᱮᱠᱟᱞ᱾ ᱟᱹᱰᱤ ᱢᱚᱡᱽ, ᱟᱹᱰᱤ ᱢᱚᱡᱽ᱾ ᱰᱤᱡᱤᱴᱟᱞᱟᱭᱡᱮᱥᱚᱱ ᱦᱩᱭᱩᱜ ᱠᱟᱱᱟ, ᱚᱱᱟ ᱥᱟᱥᱛᱷᱚ ᱯᱚᱨᱤᱥᱮᱵᱟ ᱠᱚᱦᱚᱸ ᱱᱚᱣᱟ ᱫᱚ ᱧᱮᱞ ᱧᱟᱢᱚᱜ ᱠᱟᱱ ᱜᱮᱭᱟ᱾ ᱟᱨ ᱥᱟᱥᱛᱷᱚ ᱯᱚᱨᱤᱠᱟᱴᱷᱟᱢᱳ ᱠᱚ ᱵᱟᱹᱭ ᱵᱟᱹᱭ ᱛᱮᱫᱚ ᱥᱩᱫᱷᱨᱟᱹᱣ ᱫᱚ ᱦᱩᱭᱩᱜ ᱠᱟᱱ ᱜᱮᱭᱟ᱾ ᱜᱚᱢᱠᱮ, ᱟᱵᱚ ᱟᱹᱫᱤᱵᱟᱹᱥᱤ ᱜᱟᱛᱟᱠ ᱨᱮᱱ ᱦᱚᱲ ᱠᱚ ᱱᱚᱜᱼᱚ ᱱᱚᱣᱟ ᱠᱚ ᱥᱟᱥᱛᱷᱚ ᱤᱫᱤ ᱠᱟᱛᱮ, ᱥᱚᱪᱮᱛᱚᱱᱚᱛᱟ ᱤᱫᱤ ᱠᱟᱛᱮ ᱪᱮᱫ ᱵᱟᱨᱛᱟᱢ ᱮᱢᱟ ᱠᱚᱣᱟ ᱢᱩᱪᱟᱹᱫ ᱨᱮ? ᱥᱚᱪᱮᱛᱚᱱᱚᱛᱟ ᱤᱫᱤ ᱞᱟᱹᱜᱤᱫ ᱛᱮ ᱡᱟᱦᱟᱸ ᱜᱮ ᱦᱩᱭᱩᱜ ᱠᱟᱱᱟ ᱡᱮ ᱟᱯᱮ ᱥᱩᱨ ᱠᱚᱨᱮ ᱡᱟᱦᱟᱸᱭ ᱠᱚ ᱥᱟᱥᱛᱷᱚ ᱨᱮᱱ ᱠᱚᱨᱢᱤ ᱢᱮᱱᱟᱜ ᱠᱚᱣᱟ, ᱩᱱᱤ ᱥᱟᱞᱟᱜ ᱫᱚ ᱨᱚᱯᱚᱲ ᱯᱮ, ᱩᱱᱤ ᱫᱚ ᱟᱯᱮ ᱞᱟᱹᱜᱤᱫ ᱜᱮ ᱢᱮᱱᱟᱭᱟ᱾ ᱡᱮᱢᱚᱱ ᱟᱥᱟ ᱫᱤᱫᱤ, ᱡᱮ ᱫᱤᱫᱤ ᱨᱩᱣᱟᱹᱜ ᱠᱟᱱᱟᱧ, ᱚᱠᱟᱨᱤᱧ ᱪᱟᱞᱟᱜᱼᱟ? ᱞᱟᱡ ᱦᱟᱹᱥᱩᱧ ᱠᱟᱱᱟ, ᱚᱠᱟᱨᱤᱧ ᱪᱟᱞᱟᱜᱼᱟ? ᱥᱮ ᱰᱮᱞᱤᱵᱷᱟᱨᱤ ᱦᱩᱭᱩᱜ ᱠᱟᱱᱟ, ᱚᱠᱟᱨᱤᱧ ᱪᱟᱞᱟᱜᱼᱟ? ᱥᱮ ᱚᱠᱟ ᱠᱚᱨᱮ ᱩᱱᱠᱩ ᱜᱮᱠᱚ ᱫᱳᱜ ᱤᱫᱤ ᱢᱮᱭᱟ ᱠᱚ᱾ ᱫᱤᱛᱤᱭᱚ ᱠᱟᱛᱷᱟ, ᱥᱚᱸᱜᱮ ᱥᱚᱸᱜᱮ ᱟᱢ ᱡᱩᱫᱤ ᱥᱟᱵ ᱥᱮᱱᱴᱟᱨ ᱮᱢ ᱪᱟᱞᱟᱜᱼᱟ, ᱥᱟᱵ ᱥᱮᱱᱴᱟᱨ ᱟᱞᱮ ᱟᱹᱰᱤ ᱞᱮ ᱥᱴᱨᱮᱱᱛᱷᱮᱱ ᱟᱠᱟᱫᱼᱟ, ᱵᱟᱨᱭᱟ ᱠᱟᱛᱮ ᱥᱴᱟᱯ ᱞᱮ ᱫᱚᱦᱚ ᱟᱠᱟᱫ ᱠᱚᱣᱟ᱾ ᱞᱟᱦᱟ ᱛᱮᱫᱚ ᱢᱤᱫᱴᱮᱱ ᱥᱴᱟᱯ ᱠᱚ ᱛᱟᱦᱮᱸ ᱠᱟᱱᱟ, ᱡᱟᱦᱟᱸ ᱚᱱᱟ ᱜᱳᱞᱟᱯᱤ ᱥᱟᱹᱲᱤ ᱠᱚ ᱛᱟᱦᱮᱸ ᱠᱟᱱᱟ᱾ ᱱᱮᱛᱟᱨ ᱫᱚ ᱜᱳᱞᱟᱯᱤ ᱥᱟᱹᱲᱤ ᱥᱟᱞᱟᱜ ᱥᱟᱥᱟᱝ ᱥᱟᱹᱲᱤ, ᱢᱟᱱᱮ ᱯᱷᱟᱥᱴ ANM, second ANM ᱢᱮᱱᱟᱜ ᱠᱚᱣᱟ᱾ ᱚᱱᱟ ᱵᱷᱤᱛᱨᱤ ᱨᱮ ᱟᱨ ᱢᱤᱫᱴᱮᱱ, ᱩᱱᱠᱩ ᱱᱟᱨᱥᱤᱝ ᱠᱚ ᱟᱯᱜᱨᱮᱰ ᱠᱟᱛᱮ ᱠᱚᱢᱤᱭᱩᱱᱤᱴᱤ ᱦᱮᱞᱛᱷ ᱚᱯᱷᱤᱥᱟᱨ ᱞᱮ ᱫᱚᱦᱚ ᱟᱠᱟᱫ ᱠᱚᱣᱟ᱾ ᱛᱟᱦᱚᱞᱮ ᱱᱚᱣᱟ ᱟᱛᱳ ᱫᱤᱦᱟᱹᱛ ᱨᱮᱜᱮ ᱠᱤᱱᱛᱩ ᱥᱟᱫᱷᱟᱨᱚᱱ ᱪᱤᱠᱤᱛᱥᱟ ᱠᱚᱫᱚ ᱧᱟᱢᱚᱜ ᱠᱟᱱᱟ᱾ ᱟᱨ ᱢᱤᱫᱴᱮᱱ ᱠᱟᱛᱷᱟ, ᱟᱵᱚ ᱟᱹᱫᱤᱵᱟᱹᱥᱤ ᱜᱟᱛᱟᱠ ᱨᱮᱱ ᱜᱮ ᱡᱟᱦᱟᱸ ᱨᱳᱜᱽ ᱟᱡᱟᱨ ᱜᱮ ᱵᱮᱥᱤ ᱦᱩᱭᱩᱜ ᱛᱟᱵᱚᱱᱟ, ᱥᱮ ᱴᱤᱱᱮᱡᱽ ᱯᱨᱮᱜᱱᱮᱱᱥᱤ ᱞᱟᱹᱭ ᱢᱮ, ᱥᱮ ᱴᱤᱵᱤ ᱞᱟᱹᱭ ᱢᱮ, ᱥᱮ ᱰᱟᱭᱨᱤᱭᱟ ᱞᱟᱹᱭ ᱢᱮ, ᱥᱮ ᱵᱤᱧ ᱜᱮᱨ ᱞᱟᱹᱭ ᱢᱮ, ᱥᱟᱱᱟᱢ ᱠᱚᱜᱮ ᱠᱤᱱᱛᱩ ᱟᱵᱚ ᱫᱚ ᱵᱮᱥᱤ ᱦᱩᱭᱩᱜ ᱠᱟᱱᱟ᱾ ᱱᱚᱣᱟ ᱜᱮ ᱤᱧᱟᱹᱝ ᱫᱚ ᱟᱹᱰᱤ ᱢᱟᱨᱟᱝ ᱪᱤᱱᱛᱟᱹ ᱞᱮᱠᱟ ᱢᱮᱱᱟᱜ ᱛᱤᱧᱟᱹ᱾ ᱢᱮᱱᱠᱷᱟᱱ ᱠᱤᱪᱷᱩ ᱠᱤᱪᱷᱩ ᱩᱯᱟᱹᱭ ᱦᱚᱸ ᱢᱮᱱᱟᱜᱼᱟ᱾ ᱟᱢ ᱫᱚ ᱴᱤᱵᱤ ᱨᱳᱜᱤ ᱨᱮᱱᱟᱜ ᱫᱚ ᱞᱟᱹᱭ ᱠᱮᱜ ᱟᱹᱧ ᱡᱮ ᱟᱢ ᱯᱚᱭᱥᱟ ᱦᱚᱸᱢ ᱧᱟᱢᱟ, ᱟᱨ ᱚᱸᱰᱮ ᱢᱤᱫᱴᱮᱱ ᱡᱟᱦᱟᱸ ᱟᱵᱚ ᱞᱮᱠᱟᱱ ᱠᱤᱪᱷᱩ ᱨᱳᱡᱽᱜᱟᱨᱤᱭᱟᱹ ᱢᱮᱱᱟᱜ ᱠᱚ ᱛᱟᱵᱚᱱᱟ, ᱚᱸᱰᱮ ᱫᱚ ᱯᱳᱥᱚᱱ ᱢᱤᱛᱨᱚ ᱢᱤᱫᱴᱮᱱ ᱠᱚ ᱞᱟᱹᱭᱮᱜᱼᱟ, ᱥᱮ ᱱᱤᱠᱥᱚᱭ ᱢᱤᱛᱨᱚ ᱠᱚ ᱞᱟᱹᱭᱮᱜᱼᱟ᱾ ᱚᱸᱰᱮ ᱨᱮᱱᱟᱜ ᱫᱚ ᱠᱟᱹᱢᱤ ᱫᱚ ᱦᱩᱭᱩᱜ ᱠᱟᱱᱟ ᱡᱮ ᱟᱢ ᱛᱮᱦᱮᱧ ᱡᱩᱫᱤ ᱡᱟᱦᱟᱸᱭ ᱟᱢᱟᱜ ᱥᱩᱨ ᱨᱮᱱ ᱡᱟᱦᱟᱸᱭ ᱴᱤᱵᱤ ᱯᱮᱥᱮᱱᱴ ᱢᱮᱱᱟᱭᱟ, ᱩᱱᱤ ᱫᱚ ᱟᱢ ᱯᱷᱩᱰ ᱵᱟᱥᱠᱮᱴ ᱮᱢ ᱫᱟᱲᱮᱭᱟᱭᱟ ᱵᱚᱪᱷᱚᱨ, ᱪᱟᱸᱫᱳ ᱨᱮ 1000 ᱴᱟᱠᱟ ᱨᱮᱱᱟᱜ᱾ ᱛᱟᱦᱚᱞᱮ ᱛᱮᱦᱮᱧ ᱤᱧ ᱞᱮᱠᱟᱱ ᱡᱟᱦᱟᱸᱭ ᱰᱟᱠᱛᱟᱨ ᱥᱮ ᱟᱵᱚ ᱞᱮᱠᱟᱱ ᱢᱟᱥᱴᱟᱨ ᱠᱚ ᱡᱟᱦᱟᱸᱭ ᱜᱮ ᱢᱮᱱᱟᱜ ᱠᱚᱣᱟ, ᱩᱱᱤ ᱫᱚ 1000 ᱴᱟᱠᱟ ᱵᱚᱱ ᱮᱢ ᱞᱮᱠᱷᱟᱱ ᱵᱚᱸᱜᱟ ᱪᱟᱞ ᱞᱮᱠᱟ ᱜᱮ ᱡᱩᱫᱤ ᱵᱚᱱ ᱮᱢᱟᱭᱟ, ᱛᱚ 6 ᱢᱟᱥ ᱡᱩᱫᱤ ᱪᱤᱠᱤᱛᱥᱟ ᱦᱩᱭᱩᱜ ᱛᱟᱭᱟ, ᱚᱱᱟ ᱠᱤᱱᱛᱩ ᱯᱩᱥᱴᱤ ᱫᱚ ᱚᱸᱰᱮ ᱠᱷᱚᱱᱟᱜ ᱜᱮ ᱧᱟᱢᱟ᱾ ᱚᱱᱟ ᱫᱚ ᱯᱳᱥᱚᱱ ᱢᱤᱛᱨᱚ, ᱟᱢ ᱩᱱᱤ ᱡᱟᱦᱟᱸᱭ ᱮᱢᱚᱜ ᱟᱭ, ᱩᱱᱤ ᱫᱚ ᱱᱤᱠᱥᱚᱭ ᱢᱤᱛᱨᱚ ᱠᱚ ᱢᱮᱛᱟᱭᱟ᱾ ᱱᱚᱰᱮ ᱦᱚᱸ ᱤᱧᱤᱧ ᱞᱟᱹᱭᱟ ᱡᱮ ᱟᱵᱚ ᱵᱚᱱ ᱞᱟᱦᱟ ᱦᱤᱡᱩᱜ ᱢᱟ, ᱛᱟᱦᱚᱞᱮ ᱠᱤᱱᱛᱩ ᱡᱟᱦᱟᱸᱭ ᱯᱨᱳᱴᱤᱱ ᱚᱵᱷᱟᱵ ᱦᱩᱭᱩᱜ ᱛᱟᱠᱚᱣᱟ ᱥᱮ ᱡᱚᱢᱟᱜ ᱚᱵᱷᱟᱵ ᱦᱩᱭᱩᱜ ᱛᱟᱠᱚᱣᱟ, ᱩᱱᱠᱩ ᱫᱚ ᱟᱵᱚ ᱵᱚᱱ ᱜᱚᱲᱚ ᱥᱚᱯᱚᱦᱚᱫ ᱫᱟᱲᱮᱭᱟᱠᱚᱣᱟ᱾ ᱟᱨ ᱟᱵᱚ ᱫᱚ ᱡᱟᱦᱟᱸᱭ ᱠᱚ ᱥᱟᱱᱟᱢ ᱚᱞᱚᱜ ᱯᱟᱲᱦᱟᱜ ᱨᱮᱵᱚᱱ ᱞᱟᱦᱟ ᱟᱠᱟᱱᱟ, ᱠᱞᱟᱵᱽ ᱠᱚᱨᱮ, ᱟᱛᱳ ᱰᱤᱦᱟᱹᱛ ᱠᱚᱨᱮ, ᱟᱵᱚ ᱡᱟᱦᱟᱸ ᱥᱚᱢᱟᱡᱽ ᱥᱩᱥᱟᱹᱨᱤᱭᱟᱹ, ᱟᱵᱚ ᱫᱚ ᱥᱟᱥᱛᱷᱚ ᱱᱤᱭᱮ ᱦᱚᱸᱵᱚᱱ ᱨᱚᱯᱚᱲ ᱢᱟ᱾ ᱟᱹᱰᱤ ᱠᱤᱪᱷᱩ ᱢᱟ ᱟᱵᱚᱣᱟᱜ ᱢᱟ ᱡᱚᱛᱚ ᱠᱤᱪᱷᱩ ᱜᱮ ᱮᱴᱠᱮᱴᱚᱬᱮ ᱛᱟᱵᱚᱱ, ᱛᱚ ᱢᱮᱱᱠᱷᱟᱱ ᱥᱟᱥᱛᱷᱚ ᱱᱤᱭᱮ ᱫᱚ ᱨᱚᱯᱚᱲ ᱫᱚ ᱱᱟᱥᱮᱱᱟᱜ ᱵᱚᱱ ᱠᱚᱢ ᱜᱮᱵᱚᱱ ᱨᱚᱯᱚᱲᱟ᱾ ᱛᱚ ᱤᱧ ᱡᱮᱢᱚᱱᱤᱧ ᱪᱟᱞᱟᱣ ᱞᱮᱱᱟ ᱰᱟᱭᱨᱤᱭᱟ ᱚᱸᱰᱮ ᱤᱫᱤ ᱠᱟᱛᱮ, ᱤᱧ ᱫᱚ ᱚᱸᱰᱮ ᱫᱚ ᱢᱟᱹᱡᱷᱤ ᱵᱟᱵᱟ ᱜᱤᱧ ᱨᱚᱲᱟᱭ ᱠᱟᱱ ᱛᱟᱦᱮᱱᱟ ᱡᱮ, "ᱢᱟᱹᱡᱷᱤ ᱵᱟᱵᱟ, ᱟᱢᱟᱜ ᱛᱚ, ᱟᱵᱚᱣᱟᱜ ᱢᱤᱫᱴᱮᱱ ᱥᱤᱥᱴᱮᱢ ᱢᱮᱱᱟᱜ ᱛᱟᱵᱚᱱᱟ, ᱢᱟᱹᱡᱷᱤ ᱢᱮᱱᱟᱭᱟ, ᱜᱚᱰᱮᱛ ᱢᱮᱱᱟᱭᱟ, 16 ᱟᱱᱟ ᱵᱚᱱ ᱫᱩᱲᱩᱵ ᱫᱟᱲᱮᱭᱟᱜᱼᱟ᱾ ᱟᱵᱚ ᱪᱟᱜ ᱵᱟᱝᱢᱟ ᱪᱟᱸᱫᱚ ᱯᱤᱪᱷᱤ ᱢᱤᱫ ᱫᱷᱟᱣ ᱵᱚᱱ ᱫᱩᱲᱩᱵ ᱫᱟᱲᱮᱭᱟᱜᱼᱟ, ᱠᱚᱲᱟ ᱠᱚ, ᱟᱵᱚᱨᱮᱱ ᱡᱟᱦᱟᱸᱭ ᱠᱚᱲᱟ ᱠᱩᱲᱤ ᱠᱚ ᱢᱮᱱᱟᱜ ᱠᱚᱣᱟ, ᱠᱞᱟᱵᱽ ᱨᱮᱱ ᱢᱮᱱᱟᱜ ᱥᱚᱫᱚᱥᱥᱚ ᱠᱚ ᱢᱮᱱᱟᱜ ᱠᱚᱣᱟ, ᱟᱛᱳ ᱨᱮᱱ 16 ᱟᱱᱟ ᱢᱮᱱᱟᱜ ᱠᱚᱣᱟ, ᱟᱵᱚ ᱫᱩᱲᱩᱵ ᱠᱟᱛᱮ ᱵᱚᱱ ᱞᱟᱹᱭᱟ ᱥᱚᱢᱚᱥᱥᱟ ᱫᱚ ᱪᱮᱫ ᱠᱟᱱ ᱛᱟᱵᱚᱱᱟ?" ᱱᱚᱝᱠᱟ, ᱠᱟᱨᱚᱱ ᱟᱵᱚ ᱫᱚ ᱟᱹᱰᱤ ᱥᱚᱠᱛᱚ ᱢᱤᱫᱴᱮᱱ ᱥᱚᱢᱟᱡᱽ ᱠᱟᱱ ᱛᱟᱵᱚᱱᱟ, ᱟᱵᱚ ᱢᱤᱫᱴᱮᱱ ᱞᱟᱠᱪᱟᱨ ᱢᱮᱱᱟᱜ ᱛᱟᱵᱚᱱᱟ, ᱟᱵᱚᱣᱟᱜ ᱢᱤᱫᱴᱮᱱ ᱠᱟᱥᱴᱚᱢᱥ ᱢᱮᱱᱟᱜ ᱛᱟᱵᱚᱱᱟ᱾ ᱤᱱ ᱦᱤᱞᱳᱜ ᱨᱟᱹᱥᱠᱟᱹ ᱨᱮᱱᱟᱜ ᱠᱟᱛᱷᱟ ᱡᱮ ᱡᱚᱠᱷᱚᱱᱤᱧ ᱦᱤᱡᱩᱜ ᱠᱟᱱᱟ, ᱢᱟᱹᱭ ᱛᱟᱠᱚ ᱡᱚᱛᱚ ᱠᱚ ᱡᱚᱦᱟᱨᱤᱧ ᱠᱟᱱᱟ, ᱮᱵᱚᱝ ᱜᱚᱰ ᱡᱚᱦᱟᱨ ᱞᱮᱠᱟ ᱟᱵᱚᱣᱟᱜ ᱠᱟᱥᱴᱚᱢᱥ ᱨᱮ ᱚᱱᱟᱜᱮ᱾ ᱟᱨ ᱢᱤᱫᱴᱮᱱ ᱠᱟᱛᱷᱟ, ᱱᱚᱣᱟ ᱫᱚ ᱥᱟᱥᱛᱷᱚ ᱵᱮᱜᱚᱨ ᱛᱤᱧ ᱨᱚᱲᱮᱜᱼᱟ, ᱡᱮ ᱚᱸᱰᱮᱧ ᱧᱮᱞ ᱠᱮᱜᱼᱟ ᱡᱮ ᱟᱹᱰᱤ ᱜᱟᱱ ᱜᱮ ᱟᱫᱚ ᱥᱟᱱᱛᱟᱲᱤ ᱛᱮ ᱵᱟᱠᱚ ᱨᱚᱲᱮᱜᱼᱟ ᱢᱟᱹᱭ ᱛᱟᱠᱚ᱾ ᱟᱫᱚᱧ ᱢᱮᱛᱟᱜ ᱠᱚᱣᱟ, "ᱵᱟᱹᱵᱩ, ᱤᱧ ᱫᱚ DHS ᱦᱮᱡ ᱠᱟᱛᱮ ᱡᱩᱫᱤ ᱦᱚᱲ ᱛᱤᱧ ᱨᱚᱲ ᱟᱯᱮᱭᱟ, ᱟᱨ ᱟᱯᱮ ᱜᱤᱫᱽᱨᱟᱹ ᱡᱩᱫᱤ ᱵᱟᱯᱮ ᱨᱚᱲᱟ, ᱤᱧ ᱫᱚ ᱟᱹᱰᱤ ᱠᱚᱥᱴᱚᱧ ᱵᱩᱡᱷᱟᱹᱣ ᱠᱮᱭᱟ᱾" ᱛᱚ ᱢᱟᱹᱡᱷᱤ ᱵᱟᱵᱟᱧ ᱞᱟᱹᱭ ᱦᱚᱴᱚ, "ᱢᱟᱹᱡᱷᱤ ᱵᱟᱵᱟ, ᱱᱚᱣᱟ ᱫᱚ ᱟᱢᱟᱜ ᱜᱮ ᱫᱟᱭᱤᱛᱛᱚ ᱠᱟᱱ ᱛᱟᱢᱟ, ᱟᱵᱚᱣᱟᱜ ᱞᱟᱭ ᱞᱟᱠᱪᱟᱨ, ᱟᱵᱚᱣᱟᱜ ᱨᱚᱯᱚᱲ, ᱚᱱᱟ ᱠᱚᱵᱚᱱ ᱫᱚᱦᱚᱭᱟ᱾" ᱛᱚ ᱢᱟᱹᱡᱷᱤ ᱵᱟᱵᱟᱭ ᱠᱟᱛᱷᱟᱭ ᱮᱢ ᱠᱟᱣᱫᱤᱧᱟ ᱡᱮ, "ᱥᱮᱨ, ᱦᱤᱡᱩᱜ ᱢᱮ, ᱢᱤᱫ ᱥᱮᱨᱢᱟ ᱯᱚᱨᱮ ᱱᱩᱠᱩ ᱫᱚ ᱡᱚᱛᱚᱧ ᱨᱚᱲ ᱦᱚᱪᱚ ᱠᱚᱣᱟ᱾" ᱮᱠᱫᱚᱢ, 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 ᱮᱠᱫᱚᱢ ᱟᱹᱰᱤ ᱨᱟᱹᱥᱠᱟᱹ᱾ ᱱᱚᱜᱼᱚᱭ ᱡᱮ ᱯᱚᱨᱤᱥᱮᱵᱟ ᱮᱢ ᱠᱟᱛᱮ ᱨᱮᱦᱚᱸ ᱚᱱᱟ ᱥᱟᱢᱟᱡᱤᱠ ᱢᱤᱫᱴᱮᱱ ᱵᱟᱨᱛᱟ ᱮᱢ, ᱥᱟᱢᱟᱡᱤᱠ ᱵᱷᱟᱵᱽ ᱛᱮᱦᱚᱸ ᱟᱵᱚ ᱮᱴᱟᱜ ᱥᱮᱫ ᱵᱚᱱ ᱪᱷᱩᱰᱟᱹᱨᱚᱜ ᱠᱟᱱᱟ᱾ ᱱᱚᱣᱟ ᱫᱚ ᱟᱹᱰᱤ ᱜᱚᱨᱚᱵᱟᱱ ᱟᱨ ᱟᱯᱮ ᱞᱮᱠᱟᱱ ᱦᱚᱲ ᱠᱚᱜᱮ ᱯᱮ ᱫᱟᱲᱮᱭᱟᱜ ᱛᱟᱵᱚᱱᱟ᱾ ᱟᱹᱰᱤ ᱟᱹᱰᱤ ᱥᱟᱨᱦᱟᱣ ᱜᱚᱢᱠᱮ, ᱩᱱ ᱜᱷᱟᱹᱲᱤᱡ ᱫᱟ ᱦᱩᱞ ᱱᱤᱭᱩᱡᱽ ᱨᱮ ᱚᱱᱟ ᱟᱢᱟᱜ ᱫᱟᱢᱟᱱ ᱚᱠᱛᱚ ᱮᱢ ᱠᱷᱟᱹᱛᱤᱨ ᱛᱮ᱾ ᱛᱮᱦᱮᱧ ᱞᱮᱠᱟ ᱫᱚᱞᱟᱝ ᱢᱩᱪᱟᱹᱫᱟ, ᱢᱟ ᱮᱱᱠᱷᱟᱱ ᱡᱚᱦᱟᱨ ᱜᱮ᱾ ᱡᱚᱦᱟᱨ ᱜᱮ᱾